ᱨᱮᱱ ᱦᱚᱲ, ᱡᱟᱦᱟᱸᱭ ᱦᱚᱲ ᱟᱵᱚ ᱤᱝᱨᱮᱡᱟᱜ ᱫᱷᱚᱨᱚᱢ ᱠᱚ ᱦᱟᱛᱟᱣᱮᱫᱼᱟ, ᱤᱝᱨᱮᱡᱽ ᱫᱚ ᱤᱥᱟᱹᱭ ᱫᱷᱚᱨᱚᱢ ᱨᱮᱱ ᱦᱚᱲ ᱠᱚ ᱛᱟᱦᱮᱸ ᱠᱟᱱᱟ᱾ ᱟᱨ ᱱᱩᱠᱩᱣᱟᱜ ᱫᱷᱚᱨᱚᱢ ᱡᱟᱦᱟᱸᱭ ᱦᱚᱲ ᱟᱵᱚ ᱰᱟᱹᱝᱨᱤ ᱥᱩᱠᱨᱤ ᱞᱮᱠᱟ ᱫᱟᱞ ᱠᱟᱛᱮ ᱨᱮᱦᱚᱸ ᱩᱱᱠᱩ ᱛᱤᱱᱟᱹᱝ ᱠᱚ ᱦᱟᱨᱠᱮᱛ ᱞᱮᱫ ᱵᱚᱱᱟ᱾ ᱟᱨ ᱥᱤᱫᱩ ᱠᱟᱹᱱᱦᱩ ᱚᱱᱟ ᱤᱫᱤ ᱠᱟᱛᱮ 1855 ᱥᱟᱞ ᱨᱮ ᱥᱟᱱᱛᱟᱲ ᱠᱚ ᱡᱟᱣᱨᱟ ᱠᱟᱛᱮ ᱛᱤᱱᱟᱹᱝ 50,000 ᱡᱟᱣᱨᱟ ᱠᱟᱛᱮ ᱤᱝᱨᱮᱡᱽ ᱥᱟᱞᱟᱜ ᱠᱚ ᱞᱟᱹᱲᱦᱟᱹᱭ ᱞᱮᱫᱼᱟ᱾ ᱢᱤᱫᱴᱟᱝ ᱤᱥᱟᱹᱭ ᱠᱚᱲᱟᱭ ᱢᱮᱛᱟᱧ ᱠᱟᱱ ᱛᱟᱦᱮᱸᱫ, ᱤᱧ ᱵᱟᱯᱞᱟ ᱟᱠᱟᱱᱟ, ᱛᱚ 8-9 ᱥᱟᱞ ᱦᱩᱭᱩᱜ ᱠᱟᱱᱟ, ᱜᱤᱫᱽᱨᱟᱹ ᱵᱟᱠᱚ ᱦᱩᱭᱩᱜ ᱠᱟᱱᱟ᱾ ᱢᱮᱱᱟ ᱠᱤ ᱟᱢ ᱦᱤᱡᱩᱜ ᱢᱮ, ᱟᱞᱮᱭᱟᱜ ᱪᱚᱨᱪ ᱛᱮ ᱦᱤᱡᱩᱜ ᱢᱮ, ᱟᱢ ᱧᱩᱛᱩᱢ ᱛᱮ ᱯᱨᱚᱵᱷᱩ ᱴᱷᱮᱡ ᱞᱮ ᱯᱨᱟᱨᱛᱷᱱᱟᱭᱟ᱾ ᱢᱮᱛᱟᱭ ᱠᱟᱹᱱᱟᱹᱧ, ᱤᱱᱟᱹᱠᱷᱟᱱ ᱢᱟ ᱤᱧ ᱯᱩᱨᱟᱹ ᱢᱟᱭᱟᱢ ᱞᱚᱞᱚᱭ ᱛᱤᱧᱟ᱾ ᱢᱮᱛᱟᱭ ᱠᱟᱹᱱᱟᱹᱧ, ᱟᱢ ᱯᱨᱚᱵᱷᱩ ᱫᱚ ᱚᱠᱚᱭ ᱠᱟᱱᱟᱭ? ᱯᱨᱚᱵᱷᱩ ᱫᱚ ᱡᱟᱦᱟᱸᱭ ᱤᱝᱨᱮᱡᱽ ᱠᱚᱠᱚ ᱫᱟᱹᱲ ᱵᱟᱹᱜᱤ ᱠᱟᱜ ᱢᱮ, ᱚᱱᱟ ᱫᱷᱚᱨᱚᱢ ᱠᱟᱱᱟ᱾ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱵᱚᱱ ᱧᱮᱞ ᱮᱫᱟ, ᱥᱟᱢᱩᱭᱮᱞ ᱥᱚᱨᱮᱱ, ᱚᱱᱟ ᱥᱟᱶᱛᱮ ᱥᱟᱢᱩᱭᱮᱞ ᱥᱚᱨᱮᱱ ᱠᱚᱛᱮ 15 ᱡᱚᱱ ᱥᱮ 16 ᱡᱚᱱ ᱦᱚᱲ ᱠᱚᱛᱮ ᱚᱞᱪᱤᱠᱤ ᱠᱚ ᱵᱤᱨᱳᱫᱷ ᱮᱫᱟ ᱠᱚ, ᱡᱟᱦᱟᱸ ᱞᱮᱠᱟ ᱵᱚᱱ ᱧᱮᱞ ᱮᱫᱟ ᱥᱳᱥᱟᱞ ᱢᱤᱰᱤᱭᱟ ᱨᱮ ᱩᱠᱩ ᱩᱠᱩ ᱛᱮ ᱵᱷᱤᱰᱤᱭᱳ ᱛᱮᱭᱟᱨ ᱠᱟᱛᱮ ᱚᱞᱪᱤᱠᱤ ᱠᱚ ᱵᱤᱨᱳᱫᱷ ᱮᱫᱟ, ᱱᱚᱝᱠᱟ ᱥᱟᱢᱟᱝ ᱨᱮ ᱧᱮᱞᱚᱜ ᱠᱟᱱᱟ᱾ ᱮᱱᱛᱮ ᱠᱷᱟᱱ ᱛᱮᱦᱮᱧ ᱱᱚᱣᱟ ᱠᱚ ᱤᱫᱤ ᱠᱟᱛᱮ ᱜᱮᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱩᱰᱤᱥᱟ ᱠᱷᱚᱱᱟᱜ ᱯᱟᱯᱩ ᱴᱩᱰᱩ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱜᱚᱝᱠᱮ, ᱮᱛᱚᱦᱚᱵ ᱨᱮ ᱱᱟᱥᱮᱱᱟᱜ ᱩᱯᱨᱩᱢ ᱞᱟᱹᱭ ᱛᱟᱢ, ᱚᱱᱟ ᱛᱟᱭᱚᱢ ᱠᱟᱛᱷᱟ ᱟᱞᱟᱝ᱾ ᱤᱧᱟᱹᱜ ᱩᱯᱨᱩᱢ ᱫᱚ ᱦᱩᱭᱩᱜ ᱠᱟᱱᱟ, ᱤᱧ ᱫᱚ ᱳᱰᱤᱥᱟ ᱨᱮᱱ ᱦᱚᱲ ᱠᱟᱹᱱᱟᱹᱧ, ᱢᱚᱭᱩᱨᱵᱷᱚᱸᱡᱽ ᱰᱤᱥᱴᱨᱤᱠᱴ, ᱵᱟᱨᱤᱯᱚᱫᱟ ᱠᱷᱚᱱᱟᱜ ᱤᱧᱟᱹᱜ ᱯᱚᱨᱤᱪᱚᱭ ᱫᱚ, ᱵᱩᱡᱷᱟᱹᱣ᱾ ᱛᱚ ᱤᱧᱟᱹᱜ ᱢᱮᱱ ᱫᱚ, ᱟᱹᱰᱤ ᱫᱤᱱ ᱠᱷᱚᱱᱟᱜ ᱟᱵᱚ ᱥᱟᱱᱛᱟᱲ ᱥᱚᱢᱟᱡᱽ ᱨᱮᱱ ᱦᱚᱲ, ᱛᱚ ᱱᱩᱠᱩ ᱫᱚ ᱵᱟᱝ ᱫᱚ ᱡᱚᱛᱚ ᱤᱥᱟᱹᱭ ᱫᱷᱚᱨᱚᱢ ᱨᱮᱱ ᱦᱚᱲ ᱠᱚ ᱦᱩᱭ ᱠᱚᱜᱼᱟ᱾ ᱛᱚ ᱟᱹᱰᱤ ᱫᱤᱱ ᱠᱷᱚᱱ ᱧᱮᱞᱮᱫᱼᱟ, ᱢᱤᱰᱤᱭᱟ ᱪᱮᱛᱟᱱ ᱨᱮ ᱵᱷᱤᱰᱤᱭᱳ ᱟᱹᱰᱤ ᱜᱮ ᱵᱷᱟᱭᱨᱟᱞ ᱞᱮᱱᱟ ᱡᱮ ᱱᱚᱣᱟ ᱥᱟᱱᱛᱟᱲ ᱥᱚᱢᱟᱡᱽ ᱤᱫᱤ ᱠᱟᱛᱮ, ᱚᱞ ᱪᱤᱠᱤ ᱤᱫᱤ ᱠᱟᱛᱮ ᱟᱹᱰᱤ ᱡᱳᱨ ᱠᱚ ᱵᱤᱨᱳᱫᱷᱤᱭᱟ᱾ ᱛᱚ ᱱᱚᱣᱟ ᱠᱚ ᱧᱮᱞ ᱠᱟᱛᱮ ᱤᱧᱟᱹᱜ ᱢᱚᱱᱮ ᱨᱮ ᱟᱹᱰᱤ ᱵᱟᱹᱲᱤᱡ ᱤᱧ ᱟᱹᱭᱠᱟᱹᱣᱮᱫᱼᱟ᱾ ᱵᱟᱹᱲᱤᱡ ᱨᱮᱱᱟᱜ ᱠᱟᱨᱚᱱ ᱦᱩᱭᱱᱟ ᱡᱮ ᱟᱵᱚ ᱫᱚ ᱦᱩᱭᱱᱟ ᱵᱚᱱ ᱡᱚᱛᱚ ᱠᱷᱚᱱᱟᱜ ᱢᱟᱨᱟᱝ ᱥᱟᱢᱩᱦᱤᱠ ᱥᱟᱱᱛᱟᱲ ᱥᱚᱢᱟᱡᱽ ᱨᱤᱱ ᱟᱹᱫᱤᱵᱟᱹᱥᱤ ᱠᱟᱱᱟ ᱵᱚᱱ᱾ ᱴᱷᱤᱠ ᱟᱪᱷᱮ? ᱛᱚ ᱢᱟᱨᱟᱝ ᱥᱚᱢᱟᱡᱽ ᱨᱤᱱ ᱟᱹᱫᱤᱵᱟᱹᱥᱤ ᱠᱟᱱᱟ ᱵᱚᱱ, ᱮᱱᱛᱮ ᱨᱮᱦᱚᱸ ᱱᱩᱠᱩ ᱵᱟᱠᱚ ᱵᱩᱡᱷᱟᱹᱣ ᱫᱟᱲᱮᱭᱟᱜ ᱠᱟᱱᱟ ᱟᱵᱚᱣᱟᱜ ᱡᱮ ᱱᱚᱣᱟ ᱯᱤᱲᱦᱤ ᱢᱤᱱᱤᱢᱟᱢ 70,000 ᱥᱟᱞ ᱦᱩᱭᱱᱟ᱾ ᱟᱨ ᱱᱩᱠᱩ ᱡᱟᱦᱟᱸ ᱛᱤᱱᱟᱹᱜ ᱱᱤᱛᱚᱜ ᱱᱟᱣᱟ ᱱᱟᱣᱟ ᱠᱚ ᱦᱮᱡ ᱟᱠᱟᱱᱟ ᱡᱮ ᱥᱟᱱᱛᱟᱲ ᱥᱚᱢᱟᱡᱽ ᱨᱮ ᱵᱤᱨᱳᱫᱷᱤᱭᱟᱜᱼᱟ ᱠᱚ, ᱛᱤᱱᱟᱹᱝ ᱵᱟᱠᱚ ᱵᱩᱡᱷᱟᱹᱣ ᱫᱟᱲᱮᱭᱟᱜ ᱠᱟᱱᱟ, ᱭᱟ ᱛᱚ ᱥᱟᱱᱛᱟᱲ ᱥᱚᱢᱟᱡᱽ ᱠᱷᱚᱱᱟᱜ ᱮᱴᱟᱜ ᱫᱷᱚᱨᱚᱢ ᱠᱚ ᱠᱚᱱᱵᱷᱟᱨᱴᱚᱜ ᱠᱟᱱᱟ᱾ ᱟᱨ ᱮᱴᱟᱜ ᱫᱷᱚᱨᱚᱢ ᱠᱚᱱᱵᱷᱟᱨᱴ ᱠᱟᱛᱮ ᱱᱩᱠᱩ ᱱᱚᱝᱠᱟ ᱠᱚ ᱦᱤᱯᱳᱴᱟᱭᱤᱥ ᱮᱫ ᱠᱚᱣᱟ ᱡᱮ ᱢᱚᱱᱮᱨᱮ ᱤᱱᱟᱹᱝ ᱵᱩᱡᱷᱟᱹᱣ ᱜᱮ ᱵᱟᱠᱚ ᱵᱩᱡᱷᱟᱹᱣ ᱠᱟᱱᱟ ᱡᱮ ᱢᱤᱫᱴᱟᱝ ᱥᱟᱱᱛᱟᱲ ᱥᱚᱢᱟᱡᱽ ᱞᱮᱠᱟᱱ ᱨᱤᱞᱟᱹᱢᱟᱞᱟ ᱥᱚᱢᱟᱡᱽ ᱵᱟᱹᱜᱤ ᱠᱟᱛᱮ ᱡᱮ ᱤᱥᱟᱹᱭ ᱫᱷᱚᱨᱚᱢ ᱠᱚᱠᱚ ᱪᱟᱞᱟᱜ ᱠᱟᱱᱟ᱾ ᱵᱩᱡᱷᱟᱹᱣ ᱥᱮ? ᱡᱟᱦᱟᱸᱭ ᱦᱚᱲ ᱥᱤᱫᱩ ᱠᱟᱹᱱᱦᱩ ᱚᱢᱚᱞ ᱠᱷᱚᱱᱟᱜ ᱡᱮ ᱟᱵᱚ ᱫᱚ, ᱩᱱᱠᱩ ᱜᱩᱜᱩᱞ ᱨᱮᱦᱚᱸ ᱠᱚ ᱧᱮᱞ ᱫᱟᱲᱮᱭᱟᱜᱼᱟ ᱡᱮ ᱤᱝᱨᱮᱡᱽ ᱫᱚ ᱚᱠᱟ ᱫᱷᱚᱨᱚᱢ ᱦᱚᱲ ᱠᱚ ᱛᱟᱦᱮᱸ ᱠᱟᱱᱟ᱾ ᱤᱝᱨᱮᱡᱽ ᱫᱚ ᱢᱤᱱᱤᱢᱟᱢ ᱟᱵᱚ ᱵᱷᱟᱨᱚᱛ ᱫᱤᱥᱚᱢ ᱛᱮ ᱦᱮᱡ ᱴᱟᱭᱤᱢ ᱦᱩᱭᱩᱜ ᱠᱟᱱ ᱛᱟᱠᱚᱣᱟ 2000 ᱥᱟᱞ ᱞᱮᱠᱟ, ᱟᱨ ᱟᱵᱚ ᱫᱚ ᱦᱩᱭᱱᱟ ᱵᱚᱱ ᱢᱟᱨᱮ ᱟᱹᱫᱤᱵᱟᱹᱥᱤ, ᱡᱚᱛᱚ ᱠᱷᱚᱱ ᱢᱟᱨᱟᱝ ᱥᱟᱢᱩᱦᱤᱠ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱥᱟᱱᱛᱟᱲ, ᱢᱩᱰᱟᱹ, ᱪᱚᱬᱮ, ᱱᱩᱠᱩ ᱠᱚᱞᱦᱚ ᱠᱚ, ᱡᱟᱦᱟᱸ ᱛᱤᱱᱟᱹᱜ ᱜᱮ ᱟᱵᱚ ᱵᱷᱟᱨᱚᱛ ᱫᱤᱥᱚᱢ ᱨᱮ ᱟᱹᱫᱤᱵᱟᱹᱥᱤ ᱢᱮᱱᱟᱜ ᱵᱚᱱᱟ, ᱩᱱᱠᱩ ᱠᱷᱚᱱ ᱡᱚᱛᱚ ᱠᱷᱚᱱ ᱟᱵᱚ ᱫᱚ ᱢᱟᱨᱟᱝ ᱥᱟᱢᱩᱦᱤᱠ ᱠᱚ ᱟᱹᱫᱤᱵᱟᱹᱥᱤ ᱠᱟᱱᱟ ᱵᱚᱱ᱾ ᱟᱨ ᱡᱮᱛᱮ ᱵᱮᱲᱮ ᱥᱤᱫᱩ ᱠᱟᱹᱱᱦᱩ ᱠᱤᱱ ᱞᱟᱹᱲᱦᱟᱹᱭ ᱞᱮᱜᱼᱟ, ᱱᱚᱜᱼᱚ ᱱᱚᱝᱠᱟᱱ ᱟᱵᱚᱨᱮᱱ ᱥᱟᱱᱛᱟᱲ ᱵᱤᱨᱳᱫᱷᱤᱭᱟ, ᱚᱞᱪᱤᱠᱤ ᱠᱚ ᱵᱤᱨᱳᱫᱷᱤᱭᱟ, ᱥᱟᱱᱛᱟᱲ ᱨᱚᱲ ᱠᱚ ᱵᱤᱨᱳᱫᱷᱤᱭᱟ, ᱡᱩᱫᱤ ᱤᱱᱟᱹᱝ ᱜᱮ ᱟᱠᱚᱣᱟᱜ ᱵᱤᱨᱳᱫᱷᱤ ᱨᱮᱱᱟᱜ ᱢᱚᱛᱞᱚᱵ ᱢᱮᱱᱟᱜᱼᱟ, ᱟᱯᱮ ᱫᱷᱚᱨᱚᱢ ᱯᱮ ᱵᱚᱫᱚᱞ ᱠᱮᱜᱼᱟ, ᱥᱟᱱᱛᱟᱲ ᱥᱚᱢᱟᱡᱽ ᱨᱮᱱᱟᱜ ᱫᱷᱚᱨᱚᱢ ᱦᱚᱸ ᱵᱚᱫᱚᱞ ᱯᱮ᱾ ᱡᱟᱦᱟᱸ ᱞᱮᱠᱟ ᱦᱩᱭᱱᱟ ᱥᱟᱱᱛᱟᱲ ᱮᱱᱮᱡ ᱥᱮᱨᱮᱧ ᱦᱩᱭᱱᱟ, ᱥᱟᱱᱛᱟᱲ ᱦᱚᱨᱚᱜ, ᱥᱟᱱᱛᱟᱲ ᱨᱚᱲ, ᱟᱹᱰᱤ ᱵᱷᱟᱹᱜᱤᱜᱼᱟ᱾ ᱟᱯᱮ ᱥᱟᱱᱛᱟᱲ ᱥᱚᱢᱟᱡᱽ ᱠᱷᱚᱱᱟᱜ ᱜᱮ ᱟᱣᱩᱴ ᱩᱛᱟᱹᱨᱚᱜ ᱯᱮ᱾ ᱟᱨ ᱱᱤᱱᱟᱹᱝ ᱟᱵᱚ ᱥᱟᱱᱛᱟᱲ ᱨᱮᱱ ᱡᱟᱦᱟᱸ ᱛᱤᱱᱟᱹᱜ ᱜᱮ ᱥᱚᱢᱟᱡᱽ ᱨᱮ ᱵᱟᱝ ᱥᱟᱱᱛᱟᱲ ᱥᱚᱢᱟᱡᱽᱵᱟᱫᱤ ᱭᱟ ᱡᱟᱦᱟᱸ ᱛᱤᱱᱟᱹᱜ ᱜᱮ ᱱᱤᱛ ᱫᱷᱟᱹᱵᱤᱡ ᱠᱚ ᱯᱟᱨᱜᱟᱱᱟ ᱠᱚ ᱢᱮᱱᱟᱜ ᱠᱚᱣᱟ, ᱳᱭᱮᱥᱴ ᱵᱮᱝᱜᱚᱞ ᱨᱮ ᱦᱩᱭᱮᱱ, ᱡᱷᱟᱲᱠᱷᱚᱸᱰ ᱨᱮ ᱦᱩᱭᱮᱱ, ᱳᱰᱤᱥᱟ ᱨᱮ ᱦᱩᱭᱮᱱ, ᱛᱚ ᱩᱱᱠᱩ ᱱᱤᱱᱟᱹᱝ ᱤᱧ ᱞᱟᱹᱭ ᱟᱠᱚᱣᱟ ᱡᱮ ᱱᱚᱝᱠᱟᱱ ᱦᱚᱲ ᱦᱤᱡᱩᱜ ᱠᱟᱱ ᱫᱤᱱ ᱨᱮ ᱥᱟᱱᱛᱟᱲ ᱥᱚᱢᱟᱡᱽ ᱯᱨᱚᱛᱤ ᱟᱹᱰᱤ ᱢᱟᱨᱟᱝ ᱯᱨᱚᱵᱷᱟᱵᱽ ᱯᱟᱲᱟᱜᱼᱟ᱾ ᱵᱩᱡᱷᱟᱹᱣ? ᱱᱩᱠᱩ ᱫᱚ ᱢᱟᱱᱮ ᱫᱩᱱᱤᱭᱟᱹ ᱨᱮᱱ ᱱᱚᱝᱠᱟᱱ ᱵᱷᱟᱭᱨᱟᱥ ᱠᱟᱱᱟ ᱠᱚ, ᱱᱚᱣᱟ ᱵᱷᱟᱭᱨᱟᱥ ᱞᱮᱠᱟᱱ ᱨᱮᱱᱟᱜ ᱫᱚ ᱪᱮᱫ ᱤᱞᱟᱡᱽ ᱜᱮ ᱵᱟᱹᱪᱩᱜ ᱟᱹᱱᱤᱡ᱾ ᱡᱩᱫᱤ ᱱᱩᱠᱩ ᱡᱩᱫᱤ ᱱᱤᱛ ᱡᱩᱫᱤ ᱟᱵᱚᱣᱟᱜ ᱥᱟᱱᱛᱟᱲ ᱥᱚᱢᱟᱡᱽ ᱠᱷᱚᱱᱟᱜ ᱵᱟᱵᱚᱱ ᱞᱟᱜᱟ ᱛᱩᱫ ᱠᱚᱣᱟ, ᱮᱱᱠᱷᱟᱱ ᱱᱩᱠᱩ ᱫᱚ ᱦᱤᱡᱩᱜ ᱠᱟᱱ ᱫᱤᱱ ᱨᱮ ᱥᱟᱱᱛᱟᱲ ᱥᱚᱢᱟᱡᱽ ᱢᱟᱱᱮ ᱟᱵᱚ ᱟᱵᱚ ᱵᱷᱤᱛᱤᱨ ᱜᱮᱠᱚ ᱛᱟᱯᱟᱢ ᱦᱚᱪᱚ ᱵᱚᱱᱟ᱾ ᱱᱤᱱᱟᱹᱝ ᱵᱩᱡᱷᱟᱹᱣ ᱫᱚᱨᱠᱟᱨ ᱡᱮ ᱚᱞᱪᱤᱠᱤᱢ ᱵᱤᱨᱳᱫᱷᱤᱭᱟ, ᱚᱞᱪᱤᱠᱤ ᱛᱤᱥ ᱠᱷᱚᱱᱟᱜ ᱡᱮ ᱟᱵᱚ ᱯᱟᱹᱦᱤᱞ ᱦᱟᱯᱲᱟᱢ ᱠᱷᱚᱱᱟᱜ ᱛᱤᱱᱟᱹᱝ ᱥᱮᱫᱟᱭ ᱠᱷᱚᱱᱟᱜ ᱱᱚᱣᱟ ᱥᱟᱱᱛᱟᱲ ᱛᱮᱵᱚᱱ ᱨᱚᱲ ᱠᱮᱜᱼᱟ, ᱥᱟᱱᱛᱟᱲ ᱠᱚᱣᱟᱜ ᱨᱚᱲ ᱠᱟᱛᱮ ᱫᱚ ᱛᱤᱱᱟᱹᱝ ᱠᱩᱨᱩᱢᱩᱴᱩ ᱠᱟᱛᱮ ᱟᱵᱚ ᱯᱚᱱᱰᱤᱛ ᱨᱚᱜᱷᱩᱱᱟᱛᱷ ᱢᱩᱨᱢᱩ ᱞᱮᱠᱟᱱ ᱦᱚᱲ ᱚᱱᱟ ᱚᱞ ᱞᱤᱯᱤ ᱩᱰᱩᱠ ᱠᱮᱜᱼᱟᱭ, ᱞᱤᱯᱤ ᱩᱰᱩᱠ ᱠᱟᱛᱮ ᱩᱱᱤ ᱛᱤᱱᱟᱹᱝ ᱚᱱᱟ ᱵᱤᱥᱚᱭ ᱨᱮ ᱪᱤᱱᱛᱟᱹ ᱫᱷᱟᱨᱟ ᱠᱟᱛᱮ ᱢᱤᱫᱴᱟᱝ ᱢᱟᱱᱮ ᱡᱚᱛᱚ ᱦᱚᱲ ᱵᱮᱥ ᱞᱟᱹᱜᱤᱫ ᱮ ᱪᱟᱦᱟᱣ ᱠᱮᱜᱼᱟᱭ ᱡᱮ ᱥᱟᱱᱛᱟᱲ ᱚᱞ ᱦᱚᱸ ᱦᱩᱭ ᱫᱚᱨᱠᱟᱨ, ᱡᱮ ᱥᱟᱱᱛᱟᱲ ᱛᱮ ᱦᱚᱲ ᱠᱚ ᱥᱤᱠᱷᱱᱟᱹᱛ ᱞᱮᱠᱷᱟᱱ ᱡᱮ ᱠᱤᱪᱷᱤ ᱦᱚᱲ ᱡᱟᱦᱟᱸᱭ ᱯᱟᱲᱦᱟᱣ ᱢᱟᱱᱮ ᱮᱴᱟᱜ ᱞᱤᱯᱤ ᱛᱮ ᱵᱟᱠᱚ ᱯᱟᱲᱦᱟᱣ ᱫᱟᱲᱮᱭᱟᱜ ᱨᱮᱦᱚᱸ ᱥᱟᱱᱛᱟᱲ ᱛᱮ ᱡᱩᱫᱤ ᱯᱟᱲᱦᱟᱣ ᱠᱟᱛᱮ ᱩᱱᱠᱩ ᱦᱚᱲ ᱜᱮ ᱠᱤᱪᱷᱩ ᱜᱟᱱ ᱥᱟᱱᱛᱟᱲ ᱥᱚᱢᱟᱡᱽ ᱵᱤᱥᱚᱭ ᱛᱮᱠᱚ ᱵᱟᱲᱟᱭ ᱢᱟ᱾ ᱠᱤᱱᱛᱩ ᱟᱵᱚ ᱥᱟᱱᱛᱟᱲ ᱥᱚᱢᱟᱡᱽ ᱨᱮᱱ ᱦᱚᱲ ᱱᱚᱣᱟ ᱡᱤᱱᱤᱥᱴᱟ ᱵᱟᱲᱟᱭ ᱞᱟᱹᱜᱤᱫ ᱜᱮ ᱵᱟᱠᱚ ᱪᱟᱦᱟᱸ᱾ ᱫᱩᱠ ᱨᱮᱱᱟᱜ ᱠᱟᱛᱷᱟ ᱢᱟ ᱱᱚᱣᱟ ᱠᱟᱱᱟ ᱡᱮ ᱥᱟᱱᱛᱟᱲ ᱥᱚᱢᱟᱡᱽ ᱨᱮᱱ ᱦᱚᱲ, ᱡᱟᱦᱟᱸᱭ ᱦᱚᱲ ᱟᱵᱚ ᱤᱝᱨᱮᱡᱟᱜ ᱫᱷᱚᱨᱚᱢ ᱠᱚ ᱦᱟᱛᱟᱣᱮᱫᱼᱟ, ᱤᱝᱨᱮᱡᱽ ᱫᱚ ᱤᱥᱟᱹᱭ ᱫᱷᱚᱨᱚᱢ ᱨᱮᱱ ᱦᱚᱲ ᱠᱚ ᱛᱟᱦᱮᱸ ᱠᱟᱱᱟ, ᱟᱨ ᱱᱩᱠᱩᱣᱟᱜ ᱫᱷᱚᱨᱚᱢ ᱡᱟᱦᱟᱸᱭ ᱦᱚᱲ ᱟᱵᱚ ᱰᱟᱹᱝᱨᱤ ᱥᱩᱠᱨᱤ ᱞᱮᱠᱟ ᱫᱟᱞ ᱠᱟᱛᱮ ᱨᱮᱦᱚᱸ ᱩᱱᱠᱩ ᱛᱤᱱᱟᱹᱝ ᱠᱚ ᱦᱟᱨᱠᱮᱛ ᱞᱮᱫ ᱵᱚᱱᱟ᱾ ᱟᱨ ᱥᱤᱫᱩ ᱠᱟᱹᱱᱦᱩ ᱚᱱᱟ ᱤᱫᱤ ᱠᱟᱛᱮ 1855 ᱥᱟᱞ ᱨᱮ ᱥᱟᱱᱛᱟᱲ ᱠᱚ ᱡᱟᱣᱨᱟ ᱠᱟᱛᱮ ᱛᱤᱱᱟᱹᱝ 50,000 ᱡᱟᱣᱨᱟ ᱠᱟᱛᱮ ᱤᱝᱨᱮᱡᱽ ᱥᱟᱞᱟᱜ ᱠᱚ ᱞᱟᱹᱲᱦᱟᱹᱭ ᱞᱮᱫᱼᱟ᱾ ᱤᱝᱨᱮᱡᱽ ᱥᱟᱞᱟᱜ ᱛᱮ ᱞᱟᱹᱲᱦᱟᱹᱭ ᱛᱩᱞᱩᱡ ᱛᱮ ᱡᱤᱣᱤ ᱠᱤᱱ ᱟᱞᱟᱭ ᱠᱮᱜᱼᱟ᱾ ᱮᱱᱛᱮ ᱨᱮᱦᱚᱸ ᱥᱟᱱᱛᱟᱲ ᱱᱤᱛ ᱫᱷᱟᱹᱵᱤᱡ ᱛᱮᱦᱚᱸ ᱞᱟᱹᱭ ᱞᱮᱠᱷᱟᱱ ᱫᱚ ᱡᱟᱦᱟᱸ ᱡᱷᱟᱲᱠᱷᱚᱸᱰ ᱯᱚᱱᱚᱛ ᱨᱮᱱᱟᱝ ᱥᱟᱦᱮᱵᱽᱜᱚᱸᱡᱽ ᱡᱮᱞᱟ ᱨᱮ, ᱡᱟᱦᱟᱸ ᱨᱮ ᱥᱤᱫᱩ ᱠᱟᱹᱱᱦᱩ ᱠᱤᱱ ᱡᱟᱱᱟᱢ ᱞᱮᱱᱟ᱾ ᱥᱤᱫᱩ ᱠᱟᱹᱱᱦᱩ ᱫᱚ ᱥᱟᱱᱛᱟᱲ ᱥᱚᱢᱟᱡᱽ ᱨᱤᱱ ᱢᱚᱦᱟᱨᱟᱡᱟ ᱢᱚᱱᱛᱨᱤ ᱞᱮᱠᱟ ᱠᱚ ᱵᱟᱪᱷᱟᱣ ᱞᱮᱫ ᱠᱤᱱᱟ᱾ ᱟᱨ ᱩᱱᱠᱤᱱ ᱤᱫᱤ ᱠᱟᱛᱮ ᱡᱟᱦᱟᱸ ᱞᱟᱹᱲᱦᱟᱹᱭ ᱦᱩᱭ ᱞᱮᱱᱟ, ᱟᱨ ᱟᱵᱚ ᱵᱷᱤᱛᱤᱨ ᱨᱮᱜᱮ ᱱᱚᱜᱼᱚ ᱱᱚᱝᱠᱟᱱ ᱛᱟᱞᱟ ᱛᱟᱞᱟᱨᱮ ᱵᱷᱟᱭᱨᱟᱥ ᱠᱚ ᱛᱟᱦᱮᱸᱭᱮᱱᱟ ᱡᱮ ᱦᱩᱭ ᱫᱟᱲᱮᱭᱟᱜᱼᱟ ᱤᱝᱨᱮᱡᱽ ᱥᱟᱞᱟᱜ ᱛᱟᱞᱩᱠ ᱠᱚ ᱫᱚᱦᱚ ᱠᱮᱜᱼᱟ, ᱚᱱᱟ ᱤᱫᱤ ᱠᱟᱛᱮ ᱟᱹᱠᱤᱱ ᱫᱚ ᱞᱟᱹᱲᱦᱟᱹᱭ ᱨᱮᱫᱚ ᱵᱟᱹᱠᱤᱱ ᱫᱟᱲᱮ ᱞᱮᱱᱟ᱾ ᱵᱟᱹᱠᱤᱱ ᱫᱟᱲᱮ ᱞᱮᱠᱷᱟᱱ ᱡᱤᱣᱤ ᱠᱤᱱ ᱟᱞᱟᱭ ᱠᱮᱜᱼᱟ᱾ ᱟᱨ ᱱᱤᱛᱚᱜ ᱚᱱᱟ ᱮᱞᱟᱠᱟ ᱨᱮᱱ ᱦᱚᱲ ᱜᱮ ᱡᱟᱹᱥᱛᱤ ᱧᱮᱞᱚᱜᱚᱜ ᱠᱟᱱᱟ, ᱯᱟᱹᱠᱩᱲ, ᱡᱷᱟᱲᱠᱷᱚᱸᱰ, ᱡᱟᱦᱟᱸ ᱱᱤᱭᱟᱹ ᱮᱞᱟᱠᱟ ᱨᱮᱜᱮ ᱡᱟᱹᱥᱛᱤ ᱧᱮᱞᱚᱜ ᱠᱟᱱᱟ, ᱡᱟᱦᱟᱸᱭ ᱮᱞᱟᱠᱟ ᱨᱮ ᱥᱤᱫᱩ ᱠᱟᱹᱱᱦᱩ ᱠᱤᱱ ᱡᱚᱱᱚᱢ ᱞᱮᱱᱟ, ᱚᱱᱟ ᱮᱞᱟᱠᱟ ᱨᱮᱜᱮ ᱡᱟᱹᱥᱛᱤ ᱤᱥᱟᱹᱭ ᱫᱷᱚᱨᱚᱢ ᱠᱚ ᱦᱟᱛᱟᱣᱮᱫᱼᱟ᱾ ᱩᱱᱠᱩ ᱚᱱᱟ ᱠᱚ ᱡᱤᱱᱤᱥ ᱯᱟᱹᱦᱤᱞ ᱦᱟᱯᱲᱟᱢ ᱠᱚᱣᱟᱜ ᱠᱟᱛᱷᱟ ᱦᱚᱸ ᱵᱟᱠᱚ ᱩᱭᱦᱟᱹᱨ ᱫᱟᱲᱮᱭᱟᱜ ᱠᱟᱱᱟ ᱡᱮ ᱵᱟᱝᱟ ᱟᱞᱮᱨᱮᱱ ᱯᱟᱹᱦᱤᱞ ᱠᱚ ᱦᱟᱯᱲᱟᱢ ᱱᱩᱠᱩᱣᱟᱜ ᱠᱟᱴᱟ, ᱢᱟᱱᱮ, ᱥᱤᱢ ᱥᱩᱠᱨᱤ ᱞᱮᱠᱟ ᱛᱚᱞ ᱠᱟᱛᱮ ᱫᱟᱞ, ᱨᱮᱸᱜᱮᱡ ᱛᱮᱛᱟᱝ ᱛᱮᱠᱚ ᱫᱟᱞᱮᱫ ᱛᱟᱞᱮ ᱛᱟᱦᱮᱸᱫ ᱟᱨ ᱱᱩᱠᱩ ᱟᱞᱮ ᱫᱚᱢᱮ ᱠᱚ ᱠᱟᱹᱢᱤ ᱦᱚᱪᱚᱭᱮᱫ ᱞᱮ ᱛᱟᱦᱮᱸᱫ᱾ ᱡᱩᱫᱤ ᱦᱩᱱᱟᱹᱝ ᱤᱧ ᱡᱚᱠᱷᱚᱱ ᱡᱩᱫᱤ ᱯᱟᱞᱮ ᱪᱚᱝ ᱱᱚᱜᱼᱚ ᱱᱚᱝᱠᱟ ᱯᱟᱠᱩ ᱜᱚᱝᱠᱮ, ᱢᱤᱫ ᱰᱚᱸᱰᱮᱠ᱾ ᱡᱟᱦᱟᱸ ᱞᱮᱠᱟ ᱟᱠᱚ ᱠᱟᱛᱷᱟ ᱠᱚ ᱨᱚᱲ ᱮᱫᱟ ᱠᱚ, ᱞᱟᱹᱭ ᱫᱟᱠᱚ ᱡᱮ ᱱᱚᱣᱟ ᱢᱮᱴᱟᱨ ᱢᱟ ᱚᱞᱪᱤᱠᱤ ᱨᱮᱱᱟᱜ ᱢᱮᱴᱟᱨ ᱠᱟᱱᱟ, ᱟᱠᱚ ᱢᱤᱫᱴᱟᱝ ᱞᱤᱯᱤ ᱠᱚ ᱵᱤᱨᱳᱫᱷᱮᱜᱼᱟ, ᱮᱱᱠᱷᱟᱱ ᱱᱚᱣᱟ ᱞᱤᱯᱤ ᱵᱤᱨᱳᱫᱷ ᱨᱮ ᱪᱮᱫᱟᱜ ᱱᱚᱣᱟ ᱫᱷᱚᱨᱚᱢ ᱢᱮᱴᱟᱨ ᱯᱮ ᱥᱟᱢᱵᱟᱣ ᱮᱫᱟ? ᱪᱮᱫᱟᱜ ᱱᱚᱣᱟ ᱫᱷᱚᱨᱚᱢ ᱤᱫᱤ ᱠᱟᱛᱮ ᱯᱮ ᱨᱚᱲᱮᱫ ᱠᱚᱣᱟ? ᱫᱷᱚᱨᱚᱢ ᱤᱫᱤ ᱠᱟᱛᱮ ᱨᱚᱲ ᱫᱚ ᱡᱚᱛᱚ ᱠᱷᱚᱱᱟᱜ ᱱᱤᱛᱚᱜ ᱧᱮᱞᱚᱜᱚᱜ ᱠᱟᱱᱟ ᱡᱮ ᱤᱥᱟᱹᱭ ᱫᱷᱚᱨᱚᱢ ᱜᱮ ᱢᱟᱱᱮ ᱵᱷᱟᱭᱨᱟᱥ ᱞᱮᱠᱟ ᱠᱚ ᱯᱟᱨᱠᱟᱣ ᱠᱟᱱᱟ, ᱡᱟᱦᱟᱸᱭ ᱥᱟᱱᱛᱟᱲᱟᱜ ᱢᱚᱱᱮ ᱨᱮ ᱵᱟᱹᱲᱤᱡ ᱵᱮᱵᱚᱦᱟᱨ, ᱢᱟᱱᱮ ᱵᱟᱹᱲᱤᱡ ᱩᱭᱦᱟᱹᱨ ᱠᱚ ᱵᱚᱞᱚᱭᱟ ᱡᱮ ᱟᱞᱮ ᱫᱷᱚᱨᱚᱢ ᱛᱮ ᱦᱤᱡᱩᱜ ᱢᱮ᱾ ᱱᱩᱠᱩᱣᱟᱜ ᱤᱱᱟᱹᱝ ᱢᱩᱨᱠᱷᱟᱢᱤ ᱵᱩᱫᱷᱤ ᱱᱤᱛᱚᱜ ᱪᱟᱹᱞᱩ ᱠᱟᱱᱟ᱾ ᱠᱤᱪᱷᱩ ᱫᱤᱱ ᱞᱟᱦᱟ ᱨᱮᱜᱮ ᱤᱧ ᱦᱚᱸ ᱢᱤᱫᱴᱟᱝ ᱤᱥᱟᱹᱭ ᱠᱚᱲᱟᱭ ᱢᱮᱛᱟᱧ ᱠᱟᱱ ᱛᱟᱦᱮᱸᱫ, ᱤᱧ ᱵᱟᱯᱞᱟ ᱟᱠᱟᱱᱟ, ᱛᱚ 8-9 ᱥᱟᱞ ᱦᱩᱭᱩᱜ ᱠᱟᱱᱟ, ᱜᱤᱫᱽᱨᱟᱹ ᱵᱟᱠᱚ ᱦᱩᱭᱩᱜ ᱠᱟᱱᱟ᱾ ᱢᱮᱱᱟ ᱠᱤ ᱟᱢ ᱦᱤᱡᱩᱜ ᱢᱮ, ᱟᱞᱮᱭᱟᱜ ᱪᱚᱨᱪ ᱛᱮ ᱦᱤᱡᱩᱜ ᱢᱮ, ᱟᱢ ᱧᱩᱛᱩᱢ ᱛᱮ ᱯᱨᱚᱵᱷᱩ ᱴᱷᱮᱡ ᱞᱮ ᱯᱟᱨᱛᱷᱚᱱᱟᱭᱟ᱾ ᱢᱮᱛᱟᱭ ᱠᱟᱹᱱᱟᱹᱧ, ᱤᱱᱟᱹᱠᱷᱟᱱ ᱢᱟ ᱤᱧ ᱯᱩᱨᱟᱹ ᱢᱟᱭᱟᱢ ᱞᱚᱞᱚᱭᱮᱱ ᱛᱤᱧᱟ᱾ ᱢᱮᱛᱟᱭ ᱠᱟᱹᱱᱟᱹᱧ, ᱟᱢ ᱯᱨᱚᱵᱷᱩ ᱫᱚ ᱚᱠᱚᱭ ᱠᱟᱱᱟᱭ? ᱯᱨᱚᱵᱷᱩ ᱫᱚ ᱡᱟᱦᱟᱸᱭ ᱤᱝᱨᱮᱡᱽ ᱠᱚᱠᱚ ᱫᱟᱹᱲ ᱵᱟᱹᱜᱤ ᱠᱟᱜ ᱢᱮ, ᱚᱱᱟ ᱫᱷᱚᱨᱚᱢ ᱠᱟᱱᱟ, ᱵᱩᱡᱷᱟᱹᱣ᱾ ᱠᱤᱱᱛᱩ ᱱᱚᱣᱟ ᱞᱟᱦᱟ ᱨᱮᱫᱚ ᱱᱤᱛᱚᱜ ᱟᱯᱮ ᱫᱚ 200 ᱥᱟᱞ ᱦᱚᱸ ᱟᱹᱣᱨᱤ ᱯᱮ ᱯᱩᱨᱟᱹᱜᱼᱟ ᱡᱮ ᱟᱯᱮ ᱱᱚᱣᱟ ᱠᱚ ᱫᱷᱚᱨᱚᱢ ᱦᱟᱛᱟᱣ ᱠᱟᱛᱮ, ᱵᱩᱡᱷᱟᱹᱣ᱾ ᱤᱧ ᱠᱤᱪᱷᱩ ᱫᱤᱱ ᱢᱟᱲᱟᱝ ᱨᱮ, ᱱᱚᱜᱼᱚᱭ ᱡᱟᱹᱥᱛᱤ ᱫᱤᱱ ᱵᱟᱝ ᱦᱩᱭ ᱠᱟᱱᱟ, ᱤᱧ ᱱᱤᱛᱚᱜ ᱢᱟ ᱜᱩᱣᱟᱦᱟᱴᱤ ᱨᱮ ᱠᱟᱹᱢᱤᱧ ᱦᱮᱡ ᱟᱠᱟᱱᱟ᱾ 2 ᱢᱟᱹᱦᱱᱟᱹᱧ ᱦᱩᱭᱱᱟ, ᱰᱤᱥᱮᱢᱵᱚᱨ ᱛᱤᱱᱟᱹᱝ, ᱱᱚᱵᱷᱮᱢᱵᱚᱨ ᱰᱤᱥᱮᱢᱵᱚᱨ ᱨᱮ ᱪᱷᱩᱴᱤᱧ ᱪᱟᱞᱟᱣ ᱞᱮᱱᱟ᱾ ᱛᱚ ᱤᱧ ᱡᱚᱠᱷᱚᱱ ᱢᱮᱛᱟᱫᱤᱧᱟ, ᱟᱞᱮ ᱱᱚᱣᱟ ᱫᱷᱚᱨᱚᱢ ᱛᱮ ᱦᱤᱡᱩᱜ ᱢᱮ᱾ ᱤᱧ ᱢᱮᱛᱟᱭ ᱠᱟᱹᱱᱟᱹᱧ, ᱟᱯᱮᱭᱟᱜ ᱫᱷᱚᱨᱚᱢ ᱫᱚ ᱟᱯᱮ ᱴᱷᱮᱱ ᱥᱟᱢᱵᱟᱣ ᱠᱟᱜ ᱯᱮ᱾ ᱡᱩᱫᱤ ᱟᱯᱮᱭᱟᱜ ᱫᱷᱚᱨᱚᱢᱤᱧ ᱦᱟᱛᱟᱣᱟ, ᱛᱚ ᱟᱞᱮ ᱡᱟᱦᱟᱸ ᱛᱤᱱᱟᱹᱜ ᱜᱮ ᱯᱟᱹᱦᱤᱞ ᱦᱟᱯᱲᱟᱢ ᱠᱚᱦᱚᱸ ᱤᱧ ᱟᱠᱚᱣᱟᱜ ᱧᱩᱛᱩᱢ ᱛᱮ ᱛᱟᱝ ᱦᱟᱺᱰᱤ ᱫᱟᱜ ᱵᱟᱹᱧ ᱪᱚᱰᱚᱨ ᱫᱟᱲᱮᱭᱟᱜᱼᱟ, ᱵᱩᱡᱷᱟᱹᱣ᱾ ᱟᱨ ᱱᱚᱣᱟ ᱡᱤᱱᱤᱥᱴᱟ ᱢᱤᱫᱴᱮᱱ ᱧᱮᱞ ᱢᱮ, ᱡᱟᱦᱟᱸ ᱛᱤᱱᱟᱹᱜ ᱜᱮᱠᱚ ᱵᱤᱨᱳᱫᱷᱤᱭᱟ, ᱱᱚᱣᱟ ᱫᱚ ᱢᱟᱥᱴᱟᱨ ᱢᱟᱭᱤᱱᱰ ᱫᱚ ᱦᱩᱭ ᱫᱟᱲᱮᱭᱟᱜᱼᱟ ᱡᱮ ᱤᱧᱟᱹᱜ ᱛᱚᱨᱚᱯ ᱠᱷᱚᱱᱟᱜ, ᱱᱚᱣᱟ ᱫᱚ ᱟᱠᱚᱣᱟᱜ ᱵᱟᱦᱨᱮ ᱫᱤᱥᱚᱢ ᱠᱷᱚᱱᱟᱜ ᱤᱝᱨᱮᱡᱽ ᱠᱚ ᱤᱱ ᱨᱮᱠᱚ ᱥᱚᱨᱵᱷᱮ ᱤᱫᱤ ᱟᱠᱟᱫᱼᱟ ᱡᱮ ᱵᱷᱟᱨᱚᱛ ᱫᱤᱥᱚᱢ ᱨᱮᱫᱚ ᱠᱮᱵᱚᱞ ᱱᱩᱜᱼᱩ ᱱᱩᱠᱩ ᱟᱹᱫᱤᱵᱟᱹᱥᱤ, ᱡᱟᱦᱟᱸ ᱢᱟᱨᱮ ᱟᱹᱫᱤᱵᱟᱹᱥᱤ ᱜᱮ ᱟᱞᱮ ᱫᱚᱞᱮ ᱠᱟᱵᱽᱡᱟ ᱫᱟᱲᱮᱭᱟᱠᱚᱣᱟ, ᱟᱨ ᱱᱩᱠᱩ ᱜᱮ ᱟᱞᱮ ᱫᱚ ᱫᱷᱚᱨᱚᱢ ᱯᱚᱨᱤᱵᱚᱨᱛᱚᱱ ᱠᱟᱛᱮ ᱟᱨᱦᱚᱸ ᱫᱩᱥᱨᱟᱹ ᱤᱱᱰᱤᱭᱟ ᱞᱮ ᱠᱟᱵᱽᱡᱟ ᱫᱟᱲᱮᱭᱟᱜᱼᱟ᱾ ᱦᱩᱭ ᱫᱟᱲᱮᱭᱟᱜᱼᱟ ᱚᱱᱟ ᱦᱚᱸ, ᱡᱮ ᱠᱟᱛᱷᱟ ᱨᱮᱢᱟ ᱱᱚᱣᱟ ᱜᱮ ᱧᱮᱞᱚᱜᱚᱜ ᱠᱟᱱᱟ ᱥᱮ, ᱫᱩᱥᱨᱟᱹ ᱠᱟᱵᱽᱡᱟ ᱨᱮᱱᱟᱜ ᱢᱚᱛᱞᱚᱵ ᱦᱚᱸ ᱦᱩᱭ ᱫᱟᱲᱮᱭᱟᱜᱼᱟ ᱡᱮ ᱥᱟᱱᱛᱟᱲ ᱥᱚᱢᱟᱡᱽ ᱨᱮ ᱱᱩᱠᱩ ᱡᱚᱛᱚ ᱠᱷᱚᱱ ᱢᱟᱨᱮ ᱟᱹᱫᱤᱵᱟᱹᱥᱤ ᱠᱟᱱᱟ ᱠᱚ, ᱱᱩᱠᱩ ᱫᱚ ᱠᱮᱵᱚᱞ ᱡᱩᱫᱤ ᱤᱱᱰᱤᱭᱟ ᱨᱮ ᱡᱟᱦᱟᱸ ᱛᱤᱱᱟᱹᱝ ᱜᱮ ᱜᱚᱱᱰᱚᱜᱳᱞ ᱦᱩᱭᱮᱱ, ᱱᱩᱠᱩ ᱫᱚ ᱛᱤᱥ ᱨᱮᱦᱚᱸ ᱵᱷᱟᱨᱚᱛ ᱫᱤᱥᱚᱢ ᱠᱷᱚᱱ ᱫᱚ ᱵᱟᱠᱚ ᱞᱟᱜᱟ ᱫᱟᱲᱮᱭᱟᱠᱚᱣᱟ᱾ ᱪᱮᱫᱟᱜ ᱥᱮ ᱱᱩᱠᱩ ᱫᱚ ᱵᱷᱟᱨᱚᱛ ᱫᱤᱥᱚᱢ ᱨᱮᱱ ᱢᱟᱨᱮ ᱟᱹᱫᱤᱵᱟᱹᱥᱤ ᱠᱟᱱᱟ ᱠᱚ, ᱵᱩᱡᱷᱟᱹᱣ᱾ ᱟᱨ ᱡᱟᱦᱟᱸ ᱛᱤᱱᱟᱹᱜ ᱜᱮ ᱱᱤᱛᱚᱜ ᱵᱤᱨᱳᱫᱷᱤ ᱵᱟᱞᱟᱧ ᱧᱮᱞᱮᱫ ᱠᱚᱣᱟ, ᱤᱥᱟᱹᱭ ᱫᱷᱚᱨᱚᱢ ᱨᱮᱱ ᱦᱚᱸ, ᱱᱩᱠᱩ ᱢᱟᱨᱟᱝ ᱵᱩᱨᱩ ᱫᱚ ᱥᱚᱭᱛᱟᱱᱮ ᱛᱟᱦᱮᱸ ᱠᱟᱱᱟ᱾ ᱟᱨ ᱱᱚᱝᱠᱟ ᱢᱟᱱᱮ ᱛᱤᱱᱟᱹᱝ ᱜᱮ ᱟᱹᱵᱤᱱ ᱵᱤᱱ ᱧᱮᱞ ᱫᱟᱲᱮᱭᱟᱜ ᱠᱟᱱᱟ ᱯᱟᱞᱮ, ᱡᱟᱦᱟᱸ ᱱᱤᱛᱚᱜ ᱢᱤᱰᱤᱭᱟ ᱠᱚᱨᱮ ᱡᱟᱦᱟᱸ ᱛᱤᱱᱟᱹᱜ ᱵᱷᱟᱭᱨᱟᱞᱚᱜᱼᱟ, ᱱᱩᱠᱩ ᱢᱟᱱᱮ ᱢᱤᱫ ᱫᱤᱱ ᱨᱮ ᱢᱟᱭᱤᱱᱰ ᱤᱱᱟᱹᱝ ᱠᱚ ᱠᱚᱱᱵᱷᱟᱨᱴ ᱛᱟᱠᱚᱣᱟ ᱠᱤ, ᱢᱟᱱᱮ ᱢᱤᱫ ᱫᱤᱱ ᱨᱮ ᱦᱚᱲ ᱠᱚ ᱵᱚᱫᱚᱞ ᱩᱛᱟᱹᱨ ᱠᱚᱣᱟ, ᱵᱩᱡᱷᱟᱹᱣ᱾ ᱠᱤᱱᱛᱩ ᱩᱱᱤ ᱦᱚᱲ ᱜᱮ ᱢᱤᱫ ᱡᱚᱠᱷᱟ ᱡᱩᱫᱤ ᱯᱟᱹᱪᱷᱞᱟᱹ ᱯᱤᱲᱦᱤ ᱨᱮᱱᱟᱜ ᱡᱩᱫᱤ ᱟᱡᱟᱜ ᱵᱚᱝᱥᱚᱭ ᱚᱴᱟᱜ ᱧᱟᱢᱟᱭ, ᱮᱱᱠᱷᱟᱱ ᱟᱵᱚ ᱡᱟᱦᱟᱸ ᱦᱩᱞ ᱢᱟᱦᱟ ᱫᱤᱱ ᱯᱚᱨᱮ ᱜᱮ ᱩᱱᱤ ᱫᱚᱭ ᱤᱥᱟᱹᱭ ᱠᱚᱜᱼᱟᱭ, ᱵᱩᱡᱷᱟᱹᱣ᱾ ᱟᱨ ᱩᱱᱠᱩ ᱚᱱᱟ ᱠᱷᱟᱹᱛᱤᱨ ᱠᱚ ᱵᱤᱨᱳᱫᱷᱤᱭᱟ᱾ ᱱᱤᱛᱚᱜ ᱯᱟᱞᱮ ᱤᱧᱟᱹᱜ ᱢᱚᱱᱮ ᱢᱮᱱᱮᱫᱼᱟᱭ, ᱟᱞᱮ ᱳᱰᱤᱥᱟ ᱯᱚᱱᱚᱛ ᱠᱚᱨᱮ ᱫᱚ ᱟᱹᱰᱤᱜᱟᱱ ᱱᱤᱛᱚᱜ ᱫᱚ ᱡᱟᱦᱟᱸ ᱛᱤᱱᱟᱹᱜ ᱤᱥᱟᱹᱭ ᱠᱚᱠᱚ ᱛᱟᱦᱮᱸ ᱠᱟᱱᱟ, ᱞᱚᱜᱽᱵᱷᱚᱜᱽ ᱢᱟᱱᱮ ᱟᱵᱚ ᱥᱚᱢᱟᱡᱽ ᱨᱮᱠᱚ ᱡᱚᱢ ᱡᱟᱹᱛᱤ ᱨᱩᱣᱟᱹᱲᱚᱜ ᱠᱟᱱᱟ᱾ ᱵᱩᱡᱷᱟᱹᱣ? ᱞᱚᱜᱽᱵᱷᱚᱜᱽ ᱠᱚ ᱡᱚᱢ ᱡᱟᱹᱛᱤ ᱨᱩᱣᱟᱹᱲᱚᱜ ᱠᱟᱱᱟ, ᱡᱟᱦᱟᱸ ᱯᱷᱚᱞᱚ ᱨᱮ ᱠᱤ ᱩᱱᱠᱩ ᱦᱩᱭ ᱫᱟᱲᱮᱭᱟᱜᱼᱟ ᱱᱟᱣᱟ ᱢᱟᱱᱮ ᱯᱞᱟᱱ ᱠᱚ ᱩᱰᱩᱠᱮᱜᱼᱟ, ᱟᱠᱚᱣᱟᱜ ᱵᱟᱦᱨᱮ ᱠᱷᱚᱱᱟᱜ ᱞᱟᱹᱭᱟ ᱱᱚᱝᱠᱟ ᱵᱟᱝ ᱜᱟᱱᱚᱜ ᱠᱟᱱᱟ, ᱛᱚ ᱱᱚᱝᱠᱟ ᱤᱭᱟᱹ ᱜᱮᱞᱟᱭ ᱯᱮ, ᱱᱩᱠᱩ ᱥᱟᱱᱛᱟᱲ ᱵᱚᱱ ᱦᱟᱱᱛᱮ ᱱᱟᱛᱮ ᱵᱚᱱ ᱵᱤᱪᱷᱟᱹᱲ ᱪᱟᱵᱟ ᱠᱚᱣᱟ᱾ ᱥᱟᱱᱛᱟᱲ ᱡᱟᱦᱟᱸ ᱥᱟᱱᱛᱟᱲ ᱥᱚᱢᱟᱡᱽ ᱨᱮ ᱟᱵᱚ ᱡᱟᱦᱟᱸ ᱛᱤᱱᱟᱹᱜ ᱜᱮ ᱢᱟᱨᱮ ᱢᱮᱱᱟᱜ ᱠᱚᱣᱟ, ᱥᱤᱫᱩ ᱠᱟᱹᱱᱦᱩ, ᱪᱟᱸᱫᱽ ᱵᱷᱟᱭᱨᱳ, ᱢᱟᱱᱮ ᱛᱤᱞᱠᱟᱹ ᱢᱟᱹᱡᱷᱤ, ᱵᱤᱨᱥᱟ ᱢᱩᱱᱰᱟ, ᱵᱩᱡᱷᱟᱹᱣ᱾ ᱤᱱᱨᱮ ᱢᱟᱱᱮ 10 ᱥᱟᱞ ᱜᱟᱱ ᱦᱚᱸ ᱱᱤᱛᱚᱜ ᱟᱹᱣᱨᱤ ᱦᱩᱭᱩᱜᱼᱟ ᱥᱮ, 1855 ᱠᱷᱚᱱᱟᱜ ᱱᱤᱛᱚᱜ ᱦᱩᱭᱱᱟ 1955, 2055 ᱦᱩᱭ ᱞᱮᱠᱷᱟᱱ 10 ᱥᱟᱞ ᱦᱩᱭᱩᱜᱼᱟ᱾ ᱩᱱᱠᱩ ᱤᱱᱟᱹᱝ ᱵᱟᱠᱚ ᱵᱩᱡᱷᱟᱹᱣ ᱫᱟᱲᱮᱭᱟᱜ ᱠᱟᱱᱟ, ᱢᱤᱫᱴᱟᱝ ᱡᱟᱦᱟᱸᱭ ᱦᱚᱲ ᱟᱞᱮ ᱥᱤᱢ ᱥᱩᱠᱨᱤ ᱞᱮᱠᱟ ᱫᱟᱞ ᱞᱮᱫ ᱞᱮᱭᱟᱭ, ᱟᱨᱦᱚᱸ ᱩᱱᱠᱩᱣᱟᱜ ᱫᱷᱚᱨᱚᱢ ᱨᱮ ᱪᱟᱞᱟᱣ ᱠᱟᱛᱮ ᱡᱮ ᱟᱵᱚ ᱥᱟᱱᱛᱟᱲ ᱥᱚᱢᱟᱡᱽ ᱨᱮᱱᱟᱜ ᱜᱮ ᱵᱤᱨᱳᱫᱷᱤ ᱠᱟᱛᱮ ᱥᱟᱱᱛᱟᱲ ᱮ ᱵᱤᱪᱷᱟᱹᱲ ᱵᱚᱱᱟ᱾ ᱛᱟᱨ ᱢᱟᱱᱮ ᱱᱩᱠᱩ ᱫᱚ ᱢᱟᱱᱮ ᱣᱟᱨᱞᱰ ᱨᱮᱱᱟᱜ ᱡᱚᱛᱚ ᱵᱷᱟᱭᱨᱟᱥ ᱠᱷᱚᱱ ᱦᱚᱸ ᱟᱹᱰᱤ ᱠᱷᱟᱛᱟᱨᱱᱟᱠ ᱵᱷᱟᱭᱨᱟᱥ ᱠᱚ ᱵᱮᱱᱟᱜ, ᱤᱧᱟᱹᱜ ᱢᱮᱱ ᱫᱚᱭ ᱞᱟᱹᱭᱮᱜᱼᱟ ᱦᱤᱡᱩᱜ ᱠᱟᱱ ᱫᱤᱱ ᱨᱮ᱾ ᱟᱨ ᱡᱟᱹᱥᱛᱤ ᱫᱤᱱ ᱵᱟᱝ ᱵᱟᱧᱪᱟᱣ ᱠᱟᱱᱟ᱾ ᱡᱩᱫᱤ ᱱᱚᱣᱟ ᱦᱚᱸ ᱡᱩᱫᱤ ᱱᱚᱝᱠᱟᱱ ᱵᱷᱤᱰᱤᱭᱳ ᱡᱩᱫᱤ ᱦᱩᱭ ᱫᱟᱲᱮᱭᱟᱜᱼᱟ, ᱟᱵᱚ ᱨᱟᱥᱴᱨᱚᱯᱚᱛᱤ ᱦᱚᱸ ᱢᱩᱨᱢᱩ ᱯᱟᱹᱨᱤᱥ ᱨᱤᱱᱤᱡ ᱠᱟᱱᱟᱭ, ᱡᱩᱫᱤ ᱥᱤᱫᱩ ᱠᱟᱹᱱᱦᱩ ᱦᱚᱸ ᱢᱩᱨᱢᱩ ᱯᱟᱹᱨᱤᱥ ᱨᱮᱱ ᱠᱚ ᱛᱟᱦᱮᱸ ᱠᱟᱱᱟ, ᱡᱩᱫᱤ ᱱᱚᱣᱟ ᱠᱚ ᱵᱷᱤᱰᱤᱭᱳ ᱧᱮᱞ ᱠᱟᱛᱮ ᱡᱩᱫᱤ ᱟᱡ ᱮ ᱵᱟᱰᱟᱭ ᱫᱟᱲᱮᱭᱟᱜᱼᱟ, ᱦᱚᱸ ᱥᱟᱹᱨᱤ ᱜᱮ ᱡᱮ ᱥᱟᱱᱛᱟᱲ ᱥᱚᱢᱟᱡᱽ ᱨᱮᱱ ᱦᱚᱲ ᱵᱟᱹᱭ ᱵᱟᱹᱭ ᱛᱮᱠᱚ ᱞᱩᱯ ᱤᱫᱤᱜ ᱠᱟᱱᱟ᱾ ᱞᱩᱯ ᱪᱮᱫ ᱞᱮᱠᱟ ᱨᱮᱠᱚ ᱞᱩᱯ ᱤᱫᱤᱜ ᱠᱟᱱᱟ? ᱡᱮ ᱢᱤᱫᱴᱟᱝ ᱤᱝᱨᱮᱡᱽ ᱥᱚᱨᱠᱟᱨᱟᱜ ᱫᱷᱚᱨᱚᱢ ᱱᱤᱛᱚᱜ ᱫᱚᱵᱟᱨᱟ ᱦᱟᱛᱟᱣ ᱠᱟᱛᱮ ᱩᱱᱠᱩ ᱱᱚᱝᱠᱟᱜ ᱠᱟᱱᱟ ᱠᱚ, ᱵᱩᱡᱷᱟᱹᱣ᱾ ᱪᱚᱞᱚ ᱟᱯᱮ ᱯᱮ ᱱᱚᱝᱠᱟᱭᱮᱱᱟ, ᱟᱯᱮ ᱫᱷᱚᱨᱚᱢ ᱦᱟᱛᱟᱣ ᱯᱮ, ᱟᱯᱮ ᱡᱚᱛᱚᱱᱟᱜ ᱟᱯᱮ ᱫᱷᱚᱨᱚᱢ ᱦᱟᱛᱟᱣ ᱯᱮ, ᱵᱤᱫᱮᱥ ᱫᱟᱬᱟᱱ ᱯᱮ, ᱵᱤᱫᱮᱥᱤ ᱥᱟᱞᱟᱜ ᱡᱟᱶᱟᱭᱚᱜ ᱯᱮ, ᱪᱷᱟᱹᱲᱩᱭ ᱯᱮ, ᱟᱞᱮ ᱚᱱᱟ ᱠᱳᱱᱳ ᱢᱚᱛᱞᱚᱵ ᱵᱟᱝ᱾ ᱛᱚ ᱥᱟᱱᱛᱟᱲ ᱥᱚᱢᱟᱡᱽ ᱨᱮᱱᱟᱜ ᱟᱞᱮᱭᱟᱜ ᱡᱟᱦᱟᱸ ᱢᱮᱱᱟᱜ ᱛᱟᱞᱮᱭᱟ, ᱟᱞᱮ ᱥᱟᱨᱱᱟ ᱫᱷᱚᱨᱚᱢ ᱭᱟ ᱥᱟᱱᱛᱟᱲ ᱥᱚᱢᱟᱡᱽ ᱨᱮ ᱡᱟᱦᱟᱸ ᱛᱤᱱᱟᱹᱜ ᱜᱮ ᱟᱹᱨᱤᱪᱟᱹᱞᱤ ᱢᱮᱱᱟᱜ ᱛᱟᱞᱮᱭᱟ, ᱚᱱᱟ ᱡᱤᱱᱤᱥᱴᱟ ᱦᱟᱴᱠᱮ ᱠᱚᱨᱟᱣ ᱯᱮ᱾ ᱡᱮ ᱟᱞᱮᱭᱟᱜ ᱦᱚᱨᱚᱜ ᱵᱟᱸᱫᱮ ᱟᱞᱮ ᱠᱚ ᱦᱚᱨᱚᱜ ᱵᱟᱸᱫᱮᱭᱟ, ᱱᱚᱣᱟ ᱡᱟᱦᱟᱸᱭ ᱠᱷᱨᱤᱥᱴᱟᱱ ᱦᱚᱲ ᱢᱟ ᱵᱩᱞᱩ ᱵᱩᱨᱠᱷᱟᱹ ᱠᱚ ᱦᱚᱨᱚᱜᱟ, ᱦᱮᱸ, ᱡᱚᱞᱦᱟ ᱦᱮᱸᱫᱮ ᱵᱩᱨᱠᱷᱟᱹ ᱠᱚ ᱦᱚᱨᱚᱜᱟ, ᱡᱚᱞᱦᱟ ᱤᱭᱟᱹ ᱠᱩᱲᱤ, ᱟᱨ ᱠᱷᱨᱤᱥᱴᱟᱱ ᱠᱩᱲᱤ ᱫᱚ ᱵᱩᱞᱩ ᱵᱩᱨᱠᱷᱟ ᱦᱚᱨᱚᱜ ᱫᱚᱨᱠᱟᱨ᱾ ᱛᱚ ᱟᱞᱮᱭᱟᱜ ᱦᱚᱨᱚᱜ ᱵᱟᱸᱫᱮ, ᱨᱚᱲ ᱟᱲᱟᱝ ᱡᱚᱛᱚᱱᱟᱜ ᱵᱟᱹᱜᱤ ᱠᱟᱛᱮ ᱠᱚᱨᱟᱣ ᱯᱮ, ᱟᱞᱮᱭᱟᱜ ᱠᱳᱱᱳ ᱢᱚᱛᱞᱚᱵ ᱜᱮ ᱵᱟᱝᱟ᱾ ᱤᱧᱟᱹᱜ ᱢᱮᱱ ᱫᱚ ᱟᱯᱮ ᱫᱚ ᱟᱞᱮᱭᱟᱜ ᱮᱠᱢᱟ ᱥᱟᱱᱛᱟᱲ ᱥᱚᱢᱟᱡᱽ ᱨᱮᱱᱟᱜ ᱡᱚᱛᱚ ᱨᱟᱡᱽᱱᱤᱛᱤ ᱯᱮ ᱡᱚᱛᱚᱱᱟᱜ ᱢᱟᱱᱮ ᱟᱹᱨᱤᱪᱟᱹᱞᱤ ᱡᱚᱛᱚᱱᱟᱜ ᱟᱞᱮᱭᱟᱜ ᱯᱮ ᱤᱥᱛᱮᱢᱟᱞᱟ, ᱟᱨ ᱟᱯᱮ ᱫᱷᱚᱨᱚᱢ ᱯᱮ ᱦᱟᱛᱟᱣᱟ ᱮᱴᱟᱜᱟᱜ, ᱟᱨᱦᱚᱸ ᱯᱩᱱᱤ ᱟᱞᱮ ᱪᱮᱛᱟᱱ ᱨᱮ ᱫᱷᱚᱨᱚᱢ ᱵᱤᱥᱚᱭ ᱛᱮᱯᱮ ᱟᱹᱰᱤᱜᱟᱱ ᱯᱮ ᱨᱚᱲᱟ, ᱵᱩᱡᱷᱟᱹᱣ? ᱡᱮ ᱱᱚᱣᱟ ᱨᱮ ᱡᱮ 70,000 ᱥᱟᱞ ᱯᱩᱨᱟᱱᱟ ᱟᱹᱫᱤᱵᱟᱹᱥᱤ ᱠᱟᱱᱟ ᱵᱚᱱ, ᱟᱠᱚ ᱵᱟᱠᱚ ᱵᱟᱲᱟᱭ ᱫᱟᱲᱮᱭᱟᱜ ᱠᱟᱱᱟ ᱡᱮ ᱱᱚᱣᱟ ᱵᱷᱟᱨᱚᱛ ᱫᱤᱥᱚᱢ ᱨᱮ 2000 ᱥᱟᱞ ᱦᱩᱭᱱᱟ ᱤᱥᱟᱹᱭ ᱫᱷᱚᱨᱚᱢ ᱦᱮᱡ ᱠᱟᱛᱮ᱾ ᱱᱚᱣᱟ ᱥᱟᱶᱛᱮ ᱟᱨ ᱢᱤᱫᱴᱮᱱ ᱠᱟᱛᱷᱟ ᱡᱟᱦᱟᱸ ᱠᱚ ᱟᱹᱜᱩᱭ ᱫᱟᱠᱚ, ᱡᱟᱦᱟᱸ ᱫᱚᱠᱚ ᱞᱟᱹᱭ ᱫᱟ, ᱱᱚᱣᱟ ᱚᱞᱪᱤᱠᱤ ᱡᱩᱫᱤ ᱞᱟᱹᱜᱩᱜᱼᱟ, ᱮᱱᱛᱮᱠᱷᱟᱱ ᱟᱵᱚ 100 ᱥᱟᱞ ᱵᱚᱱ ᱛᱟᱭᱚᱢᱚᱜᱼᱟ ᱵᱚᱱ, ᱱᱚᱜᱼᱚᱭ ᱱᱚᱣᱟ 100 ᱥᱮᱨᱢᱟ ᱵᱚᱱ ᱛᱟᱭᱚᱢᱚᱜᱼᱟ, ᱱᱚᱜᱼᱚᱭ ᱱᱚᱣᱟ ᱠᱟᱛᱷᱟ ᱡᱟᱦᱟᱸ ᱠᱚ ᱞᱟᱹᱭ ᱫᱟᱠᱚ᱾ ᱪᱮᱫ ᱮᱢ ᱞᱟᱹᱭᱟ? ᱡᱮ ᱥᱟᱹᱨᱤᱜᱮ ᱚᱞᱪᱤᱠᱤ ᱪᱟᱞᱟᱜ ᱠᱟᱱᱟ, ᱚᱞᱪᱤᱠᱤ ᱛᱮ ᱯᱨᱚᱯᱷᱮᱥᱟᱨ ᱠᱚ ᱛᱮᱭᱟᱨᱚᱜ ᱠᱟᱱᱟ, ᱛᱮᱦᱮᱧ PM ᱪᱮᱫᱟᱜ, CM ᱪᱮᱫᱟᱜ, ᱨᱟᱥᱴᱨᱚᱯᱚᱛᱤ, ᱱᱩᱠᱩ ᱠᱚ ᱚᱞᱪᱤᱠᱤ ᱛᱮ ᱴᱩᱭᱤᱴ ᱮᱫᱟ ᱠᱚ, ᱚᱞᱪᱤᱠᱤ ᱠᱚ ᱥᱟᱯᱳᱨᱴ ᱮᱫᱟ, ᱚᱞᱪᱤᱠᱤ ᱥᱠᱨᱤᱯᱴ ᱛᱮ ᱴᱩᱭᱤᱴ ᱮᱫᱟ ᱠᱚ, ᱧᱮᱞᱚᱜ ᱠᱟᱱᱟ᱾ ᱮᱱᱠᱷᱟᱱ ᱟᱠᱚ ᱠᱚ ᱞᱟᱹᱭ ᱮᱫᱟ ᱚᱞᱪᱤᱠᱤ ᱡᱩᱫᱤ ᱞᱟᱹᱜᱩᱜᱼᱟ, 100 ᱥᱮᱨᱢᱟ ᱵᱚᱱ ᱯᱤᱪᱷᱞᱟᱹᱜ ᱟᱵᱚᱱ᱾ ᱪᱮᱫ ᱮᱢ ᱞᱟᱹᱭᱟ? ᱤᱧᱟᱹᱜ ᱢᱮᱱ ᱫᱚ ᱚᱞᱪᱤᱠᱤ 100 ᱫᱚ ᱵᱟᱵᱚᱱ ᱛᱟᱭᱚᱢᱚᱜᱼᱟ᱾ ᱦᱚᱸ, ᱡᱩᱫᱤ 100 ᱦᱚᱸ ᱛᱟᱭᱚᱢᱚᱜᱼᱟ, ᱚᱱᱟ ᱠᱳᱱᱳ ᱢᱟᱨᱟᱝ ᱠᱟᱛᱷᱟ ᱵᱟᱝ ᱠᱟᱱᱟ᱾ ᱡᱮ ᱟᱵᱚᱣᱟᱜ ᱥᱚᱝᱥᱠᱟᱨ, ᱥᱟᱱᱛᱟᱲ ᱥᱚᱢᱟᱡᱽ ᱨᱮᱱᱟᱜ ᱛᱤᱱᱟᱹᱝ ᱦᱤᱡᱩᱜ ᱠᱟᱱ ᱫᱤᱱ ᱨᱮ ᱦᱩᱭ ᱫᱟᱲᱮᱭᱟᱜᱼᱟ, 1 ᱥᱮᱨᱢᱟ ᱡᱟᱦᱟᱸ ᱛᱟᱭᱚᱢ ᱠᱚᱜᱼᱟ, ᱦᱤᱡᱩᱜ ᱠᱟᱱ ᱫᱤᱱ ᱨᱮ ᱚᱱᱟ 1 ᱥᱮᱨᱢᱟ ᱨᱮ 2 ᱥᱮᱨᱢᱟ ᱞᱮᱠᱟ ᱢᱟᱨᱟᱝ ᱦᱚᱸ ᱦᱩᱭ ᱫᱟᱲᱮᱭᱟᱜᱼᱟ᱾ ᱱᱚᱣᱟ ᱛᱚ ᱩᱭᱦᱟᱹᱨ ᱫᱚᱨᱠᱟᱨ ᱡᱮ ᱟᱵᱚ ᱥᱟᱱᱛᱟᱲ ᱥᱚᱢᱟᱡᱽ ᱨᱮᱱ ᱡᱚᱛᱚ ᱠᱷᱚᱱᱟᱜ ᱢᱟᱨᱮ ᱟᱹᱫᱤᱵᱟᱹᱥᱤ ᱠᱟᱱᱟ ᱵᱚᱱ᱾ ᱡᱩᱫᱤ ᱟᱵᱚᱣᱟᱜ ᱠᱟᱞᱪᱟᱨᱟᱞ ᱜᱮ ᱵᱟᱵᱚᱱ ᱫᱚᱦᱚ ᱫᱟᱲᱮᱭᱟᱜᱼᱟ, ᱦᱤᱡᱩᱜ ᱠᱟᱱ ᱫᱤᱱ ᱨᱮ ᱟᱵᱚ ᱵᱷᱟᱨᱚᱛ ᱥᱚᱨᱠᱟᱨ ᱦᱚᱸ ᱞᱟᱹᱭᱟᱭ, ᱟᱯᱮ ᱫᱚ ᱱᱚᱣᱟ ᱫᱤᱥᱚᱢ ᱨᱮᱱ ᱦᱚᱲ ᱫᱚᱯᱮ ᱵᱟᱝ ᱠᱟᱱᱟ, ᱡᱩᱫᱤ ᱢᱮᱛᱟᱢ ᱠᱷᱟᱱ ᱫᱚ, ᱢᱟ ᱛᱚᱵᱮ ᱞᱟᱹᱭ ᱢᱮ, ᱟᱢᱟᱜ ᱯᱤᱲᱦᱤ ᱚᱠᱟ ᱠᱷᱚᱱᱟᱜ ᱦᱮᱡ ᱟᱠᱟᱱᱟ? ᱟᱢ ᱤᱧ ᱡᱚᱠᱷᱚᱱ ᱟᱹᱫᱤᱵᱟᱹᱥᱤᱢ ᱞᱟᱹᱭᱚᱜᱼᱟ ᱥᱮ ᱥᱟᱱᱛᱟᱲ ᱥᱚᱢᱟᱡᱽ ᱮᱢ ᱞᱟᱹᱭᱚᱜᱼᱟ? ᱥᱟᱱᱛᱟᱲ ᱥᱚᱢᱟᱡᱽ ᱫᱚ ᱠᱤᱱᱛᱩ ᱟᱢ ᱚᱞ ᱠᱚᱜᱼᱟ, ᱜᱩᱜᱩᱞ ᱨᱮ ᱚᱞ ᱠᱚᱜᱼᱟ ᱦᱚᱸ ᱵᱟᱝᱟ, ᱥᱟᱱᱛᱟᱲ ᱥᱚᱢᱟᱡᱽ ᱨᱮᱱ ᱦᱚᱲ ᱫᱚ ᱟᱹᱫᱤᱵᱟᱹᱥᱤ ᱥᱚᱢᱩᱫᱟᱭ ᱨᱮᱱ ᱡᱚᱛᱚ ᱠᱷᱚᱱᱟᱜ ᱢᱟᱨᱟᱝ ᱥᱟᱢᱩᱦᱤᱠ ᱠᱚ, ᱢᱟᱱᱮ ᱟᱹᱫᱤᱵᱟᱹᱥᱤ ᱠᱟᱱᱟᱭ᱾ ᱟᱨ ᱱᱩᱠᱩ ᱫᱚ ᱵᱷᱟᱨᱚᱛ ᱫᱤᱥᱚᱢ ᱨᱮᱱ 70,000 ᱥᱟᱞ ᱠᱷᱚᱱᱟᱜ ᱠᱚ ᱛᱟᱦᱮᱸ ᱦᱮᱡ ᱟᱠᱟᱱᱟ᱾ ᱟᱢ ᱡᱩᱫᱤ ᱤᱥᱟᱹᱭ ᱨᱮ ᱵᱚᱞᱚ ᱠᱟᱛᱮ ᱦᱟᱸᱜ, ᱟᱢ ᱫᱚ ᱛᱤᱱᱟᱹᱜ ᱥᱟᱞ ᱠᱷᱚᱱᱟᱜ ᱮᱢ ᱤᱭᱟᱹ ᱟᱠᱟᱱᱟ? ᱤᱥᱟᱹᱭ ᱢᱟ ᱵᱷᱟᱨᱚᱛ ᱫᱤᱥᱚᱢ ᱨᱮ 2000 ᱥᱟᱞ ᱜᱮ ᱦᱩᱭᱩᱜ ᱠᱟᱱᱟ᱾ ᱟᱨ ᱟᱢ ᱛᱤᱱᱟᱹᱜ ᱥᱟᱞ ᱠᱷᱚᱱᱟᱜ ᱮᱢ ᱤᱭᱟᱹ ᱟᱠᱟᱱᱟ? ᱛᱚ ᱟᱢ ᱫᱚ ᱚᱠᱟ ᱠᱷᱚᱱᱟᱜ ᱮᱢ ᱦᱮᱡ ᱮᱱᱟ? ᱟᱢ ᱤᱧ ᱡᱚᱠᱷᱚᱱ ᱚᱠᱟᱨᱮᱢ ᱞᱟᱹᱭᱟ, ᱱᱮᱯᱟᱞ ᱠᱷᱚᱱᱟᱜ ᱮᱢ ᱦᱮᱡ ᱟᱠᱟᱱᱟᱢ ᱞᱟᱹᱭᱟ ᱥᱮ ᱵᱟᱝᱞᱟᱫᱮᱥ ᱠᱷᱚᱱᱟᱜ ᱮᱢ ᱦᱮᱡ ᱟᱠᱟᱱᱟᱢ ᱞᱟᱹᱭᱟ? ᱤᱧ ᱫᱚ ᱱᱤᱱᱟᱹᱝ ᱤᱧ ᱞᱟᱹᱭᱟ, ᱤᱧ ᱱᱤᱛ ᱦᱚᱸ ᱱᱮᱯᱟᱞ ᱨᱮᱱ ᱯᱮᱲᱟ ᱦᱚᱲ ᱥᱟᱞᱟᱜ ᱤᱧ ᱠᱟᱛᱷᱟᱜ ᱠᱟᱱᱟ, ᱡᱟᱦᱟᱸᱭ ᱫᱚ ᱟᱵᱚ ᱥᱟᱱᱛᱟᱲ ᱱᱮᱯᱟᱞ ᱨᱮᱦᱚᱸ ᱟᱭᱢᱟ ᱥᱟᱱᱛᱟᱲ ᱢᱮᱱᱟᱜ ᱠᱚᱣᱟ, ᱵᱟᱝᱞᱟᱫᱮᱥ ᱨᱮᱦᱚᱸ ᱟᱭᱢᱟ ᱥᱟᱱᱛᱟᱲ ᱢᱮᱱᱟᱜ ᱠᱚᱣᱟ᱾ ᱵᱟᱝᱞᱟᱫᱮᱥ ᱨᱮᱦᱚᱸ ᱟᱢᱮᱢ ᱵᱟᱲᱟᱭ ᱠᱟᱜᱼᱟ, ᱚᱸᱰᱮ ᱦᱚᱸ ᱫᱤᱥᱚᱢ ᱡᱟᱦᱮᱨ ᱠᱚ, ᱵᱟᱥ, ᱵᱟᱦᱟ, ᱢᱟᱜ ᱢᱚᱬᱮ ᱟᱹᱰᱤ ᱵᱮᱥ ᱠᱚ ᱵᱚᱸᱜᱟᱣᱟᱜ ᱠᱟᱱᱟ᱾ ᱛᱚ ᱟᱵᱚ ᱱᱚᱣᱟ ᱵᱷᱟᱨᱚᱛ ᱫᱤᱥᱚᱢ ᱨᱮᱱ ᱥᱟᱱᱛᱟᱲ ᱜᱮ ᱪᱮᱫᱟᱜ ᱱᱚᱝᱠᱟ ᱠᱚ ᱞᱚᱢᱰᱟᱣ ᱠᱟᱱᱟ, ᱢᱟᱱᱮ ᱱᱚᱝᱠᱟ ᱵᱷᱟᱭᱨᱟᱥ ᱞᱮᱠᱟ ᱠᱚ ᱵᱮᱱᱟᱜ ᱠᱟᱱᱟ? ᱡᱮ ᱱᱮᱯᱟᱞ ᱨᱮᱦᱚᱸᱧ ᱧᱮᱞ ᱠᱮᱫ ᱠᱚᱣᱟ, ᱱᱮᱯᱟᱞ ᱨᱮᱱ ᱥᱟᱱᱛᱟᱲ ᱦᱚᱸ ᱤᱧ ᱯᱨᱟᱭ ᱠᱚ ᱢᱮᱥᱮᱡᱽ ᱤᱧᱟ, ᱥᱟᱱᱛᱟᱲ ᱛᱮᱜᱮ ᱠᱚ ᱚᱞ ᱠᱟᱛᱮ ᱠᱚ ᱢᱮᱥᱮᱡᱽ ᱤᱧᱟ᱾ ᱵᱟᱝᱞᱟᱫᱮᱥ ᱫᱤᱥᱚᱢ ᱨᱮᱱ ᱦᱚᱸ ᱥᱟᱱᱛᱟᱲ ᱛᱮᱜᱮ ᱠᱚ ᱢᱮᱥᱮᱡᱽ ᱤᱧᱟ᱾ ᱛᱟᱨ ᱢᱟᱱᱮ ᱫᱚ ᱟᱵᱚ ᱵᱷᱟᱨᱚᱛ ᱫᱤᱥᱚᱢ ᱨᱮ ᱡᱚᱛᱚ ᱠᱷᱚᱱ ᱡᱟᱹᱥᱛᱤ ᱥᱟᱱᱛᱟᱲ ᱛᱟᱦᱮᱸ ᱠᱟᱛᱮ ᱟᱵᱚ ᱜᱮᱵᱚᱱ ᱠᱷᱟᱹᱯᱟᱹᱨᱤᱭᱟᱹᱜ ᱠᱟᱱᱟ, ᱟᱵᱚ ᱜᱮᱵᱚᱱ ᱛᱟᱯᱟᱢ ᱠᱟᱱᱟ᱾ ᱠᱤᱱᱛᱩ ᱱᱚᱣᱟ ᱱᱮᱯᱟᱞ ᱨᱮ ᱤᱱᱟᱹ ᱦᱩᱰᱤᱧ ᱦᱩᱰᱤᱧ ᱫᱤᱥᱚᱢ ᱦᱩᱭ ᱠᱟᱛᱮ, ᱵᱟᱝᱞᱟᱫᱮᱥ ᱨᱮ ᱤᱱᱟᱹ ᱦᱩᱰᱤᱧ ᱦᱩᱰᱤᱧ ᱫᱤᱥᱚᱢ ᱦᱩᱭ ᱠᱟᱛᱮ, ᱩᱱᱠᱩ ᱟᱵᱚ ᱠᱷᱚᱱ, ᱢᱟᱱᱮ, ᱥᱟᱱᱛᱟᱲ ᱚᱞ ᱞᱤᱯᱤ ᱨᱮᱫᱚ ᱩᱱᱠᱩ ᱫᱚ ᱟᱹᱰᱤ ᱞᱟᱦᱟ ᱨᱮ ᱢᱮᱱᱟᱜ ᱠᱚᱣᱟ᱾ ᱞᱟᱦᱟᱨᱮ ᱢᱟᱱᱮ ᱫᱚ ᱟᱠᱚ ᱫᱚ ᱞᱟᱹᱭ ᱞᱮᱠᱷᱟᱱ ᱫᱚ 10-15 ᱵᱚᱪᱷᱚᱨ ᱞᱟᱦᱟᱨᱮ ᱦᱩᱭ ᱫᱟᱲᱮᱭᱟᱜᱼᱟ᱾ ᱱᱤᱛᱚᱜ ᱫᱚ ᱚᱸᱰᱮ ᱫᱚ ᱜᱤᱫᱽᱨᱟᱹ ᱜᱤᱫᱽᱨᱟᱹ ᱠᱷᱚᱱᱟᱜ ᱡᱚᱛᱚ ᱤᱭᱟᱹ ᱠᱟᱛᱮ ᱥᱟᱱᱛᱟᱲ ᱞᱤᱯᱤ ᱚᱞ ᱠᱚ ᱵᱟᱰᱟᱭᱟ᱾ ᱟᱨ ᱱᱚᱣᱟ ᱡᱩᱫᱤ ᱡᱟᱦᱟᱸᱭ ᱡᱩᱫᱤ ᱵᱟᱠᱚ ᱯᱟᱹᱛᱭᱟᱹᱜ ᱠᱟᱱᱟ, ᱡᱟᱦᱟᱸᱭ ᱱᱮᱯᱟᱞ ᱦᱚᱲ ᱥᱟᱞᱟᱜ ᱥᱚᱢᱯᱚᱨᱠᱚ ᱫᱚᱦᱚ ᱜᱮᱞᱟᱭ ᱢᱟᱠᱚ, ᱵᱟᱝᱞᱟᱫᱮᱥ ᱨᱮᱱᱟᱜ ᱦᱚᱲ ᱥᱟᱞᱟᱜ ᱥᱚᱢᱯᱚᱨᱠᱚ ᱫᱚᱦᱚ ᱜᱮᱞᱟᱭ ᱢᱟ᱾ ᱱᱮᱛᱟᱨ ᱢᱟ ᱡᱚᱛᱚ ᱚᱱᱞᱟᱭᱤᱱ ᱪᱮᱛᱟᱱ ᱨᱮ ᱪᱟᱹᱞᱩ ᱟᱠᱟᱱᱟ, ᱯᱷᱮᱥᱵᱩᱠ ᱥᱟᱞᱟᱜ ᱛᱮᱠᱚ ᱥᱚᱢᱯᱚᱨᱠᱚ ᱫᱟᱲᱮᱭᱟᱜᱼᱟ, ᱵᱩᱡᱷᱟᱹᱣ᱾ ᱱᱚᱣᱟ ᱡᱤᱱᱤᱥᱴᱟ ᱚᱱᱟ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱡᱮ ᱥᱟᱱᱛᱟᱲ ᱞᱤᱯᱤ ᱡᱮ ᱱᱤᱛᱚᱜ ᱡᱟᱦᱟᱸ ᱞᱮᱠᱟ ᱤᱭᱟᱹ ᱠᱟᱱᱟ, ᱡᱮ ᱢᱚণᱤᱯᱩᱨ ᱨᱮ ᱜᱷᱚᱴᱚᱱᱟ ᱢᱤᱫᱴᱟᱝ ᱦᱩᱭ ᱠᱟᱱᱟ, ᱧᱮᱞ ᱟᱹᱵᱤᱱ ᱵᱮᱥ ᱴᱷᱤᱠ ᱵᱤᱱ ᱵᱟᱲᱟᱭ ᱟᱠᱟᱫ ᱥᱮ ᱵᱟᱹᱵᱤᱱ ᱵᱟᱲᱟᱭ ᱟᱠᱟᱫᱼᱟ, ᱛᱚ ᱚᱱᱟ ᱡᱟᱭᱜᱟ ᱨᱮᱫᱚ ᱤᱥᱟᱹᱭ ᱦᱚᱲ ᱫᱚ ᱚᱱᱟ ᱮᱞᱟᱠᱟ ᱠᱷᱚᱱᱟᱜ ᱠᱚ ᱞᱟᱜᱟ ᱛᱩᱫ ᱠᱮᱫ ᱠᱚᱣᱟ᱾ ᱤᱥᱟᱹᱭ ᱦᱚᱲ ᱚᱱᱟ ᱡᱟᱦᱟᱸ, ᱚᱱᱟ ᱡᱟᱭᱜᱟ ᱨᱮ ᱦᱮᱡ ᱠᱟᱛᱮ ᱟᱠᱚ ᱫᱚ ᱢᱟᱱᱮ 100 ᱥᱟᱞ ᱜᱟᱱ ᱠᱚ ᱦᱩᱭᱩᱜ ᱠᱟᱱᱟ᱾ ᱚᱸᱰᱮ ᱠᱷᱚᱱᱟᱜ ᱚᱲᱟᱜ ᱫᱩᱣᱟᱹᱨ, ᱢᱟᱱᱮ ᱡᱚᱛᱚ ᱠᱩᱴᱟᱹᱢ ᱨᱟᱹᱯᱩᱫ ᱠᱟᱛᱮ ᱚᱲᱟᱜ ᱫᱩᱣᱟᱹᱨ ᱨᱮᱱᱟᱜ ᱱᱤᱛᱚᱜ ᱤᱴᱟᱹ ᱦᱚᱸ ᱤᱴᱟᱹ ᱡᱚᱛᱚ ᱠᱚ ᱠᱩᱴᱟᱹᱢ ᱨᱟᱹᱯᱩᱫ ᱪᱟᱵᱟ ᱠᱮᱫ ᱛᱟᱠᱚᱣᱟ ᱟᱨ ᱡᱚᱛᱚ ᱠᱚ ᱞᱟᱜᱟ ᱛᱩᱫ ᱪᱟᱵᱟ ᱟᱠᱟᱫ ᱠᱚᱣᱟ᱾ ᱩᱱᱠᱩ ᱫᱚ ᱟᱫᱚ ᱡᱚᱛᱚ ᱵᱩᱨᱩ ᱪᱮᱛᱟᱱ ᱠᱚ ᱨᱟᱠᱟᱵ ᱪᱟᱵᱟ ᱟᱠᱟᱱᱟ, ᱵᱩᱡᱷᱟᱹᱣ᱾ ᱩᱱᱠᱩ ᱦᱚᱸ ᱤᱥᱟᱹᱭ ᱦᱚᱲ ᱠᱚ ᱛᱟᱦᱮᱸ ᱠᱟᱱᱟ᱾ ᱦᱤᱡᱩᱜ ᱠᱟᱱ ᱫᱤᱱ ᱨᱮ ᱟᱵᱚ ᱱᱩᱠᱩ ᱡᱚᱞᱦᱟ ᱥᱟᱱᱛᱟᱲ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱦᱤᱡᱩᱜ ᱠᱟᱱ ᱫᱤᱱ ᱨᱮ ᱟᱞᱮ ᱢᱟ ᱦᱩᱭᱩᱜᱼᱟ, ᱫᱷᱚᱨᱚ ᱡᱮ ᱫᱷᱚᱨᱚᱢ ᱵᱚᱫᱚᱞ ᱠᱟᱛᱮ ᱟᱠᱚ ᱱᱤᱡᱮ ᱛᱮᱦᱚᱸ ᱠᱚ ᱵᱟᱲᱟᱭ ᱫᱟᱲᱮᱭᱟᱜ ᱠᱟᱱᱟ, ᱯᱟᱞᱮ ᱟᱵᱚ ᱥᱤᱫᱩ ᱠᱟᱹᱱᱦᱩ ᱞᱟᱹᱲᱦᱟᱹᱭ ᱠᱷᱚᱱᱟᱜ 200 ᱥᱟᱞ ᱦᱚᱸ ᱟᱹᱣᱨᱤ ᱦᱩᱭᱩᱜᱼᱟ᱾ ᱛᱚ ᱦᱤᱡᱩᱜ ᱠᱟᱱ ᱫᱤᱱ ᱨᱮ ᱦᱩᱭ ᱫᱟᱲᱮᱭᱟᱜᱼᱟ ᱡᱮ ᱱᱩᱠᱩ ᱦᱚᱲ ᱥᱟᱞᱟᱜ ᱦᱚᱸ ᱱᱚᱝᱠᱟ ᱠᱚ ᱵᱚᱨᱛᱟᱣᱟ ᱡᱮ ᱡᱟᱦᱟᱸᱭ ᱵᱟᱝ ᱟᱯᱮ ᱫᱚ ᱱᱚᱣᱟ ᱫᱤᱥᱚᱢ ᱥᱮ ᱱᱚᱣᱟ ᱤᱭᱟᱹ ᱨᱮ ᱤᱭᱟᱹ ᱠᱟᱛᱮ ᱡᱟᱹᱥᱛᱤ ᱫᱤᱱ ᱵᱟᱯᱮ ᱦᱩᱭ ᱠᱟᱱᱟ, ᱵᱩᱡᱷᱟᱹᱣ᱾ ᱵᱷᱟᱨᱚᱛ ᱥᱚᱨᱠᱟᱨ ᱱᱩᱠᱩ ᱪᱮᱛᱟᱱ ᱨᱮ ᱚᱱᱠᱟ ᱮᱠᱥᱚᱱ ᱮ ᱞᱟᱹᱜᱩ ᱫᱟᱲᱮᱭᱟᱜᱼᱟ ᱡᱮ ᱟᱯᱮ ᱫᱚ ᱡᱟᱹᱥᱛᱤ ᱫᱤᱱ ᱨᱮᱱ ᱦᱚᱲ ᱫᱚᱯᱮ ᱵᱟᱝ ᱠᱟᱱᱟ᱾ ᱡᱮ ᱤᱧ ᱡᱚᱠᱷᱚᱱ ᱟᱵᱚ ᱱᱩᱠᱩ ᱡᱟᱦᱟᱸᱭ ᱥᱟᱱᱛᱟᱲ ᱜᱮ ᱤᱥᱟᱹᱭ ᱨᱮᱠᱚ ᱠᱚᱱᱵᱷᱟᱨᱴ ᱟᱠᱟᱱᱟ, ᱩᱱᱠᱩ ᱠᱤ ᱠᱚ ᱞᱟᱹᱭᱟ, "ᱵᱟᱝᱟ, ᱟᱞᱮ ᱫᱚ ᱟᱹᱰᱤ ᱥᱮᱫᱟᱭ ᱦᱚᱲ ᱠᱟᱱᱟᱞᱮ, ᱟᱞᱮ ᱫᱚ ᱥᱟᱱᱛᱟᱲ ᱫᱷᱚᱨᱚᱢ ᱠᱷᱚᱱᱟᱜ ᱞᱮ ᱞᱟᱹᱜᱩᱭᱟ ᱥᱮ ᱛᱟᱹᱞᱩᱠᱟᱞᱮ"? ᱞᱟᱹᱭ ᱫᱟᱲᱮᱭᱟᱜᱼᱟ ᱠᱚ? ᱢᱟᱥᱮ ᱟᱹᱵᱤᱱ ᱞᱟᱹᱭ ᱵᱤᱱ᱾ ᱵᱟᱝ᱾ ᱟᱯᱮ ᱢᱟ ᱵᱟᱠᱚ ᱞᱟᱹᱭ ᱫᱟᱲᱮᱭᱟᱜᱼᱟ᱾ ᱥᱟᱱᱛᱟᱲ ᱫᱷᱚᱨᱚᱢ ᱵᱟᱠᱚ ᱞᱟᱹᱭ ᱫᱟᱲᱮᱭᱟᱜᱼᱟ᱾ ᱛᱚ ᱟᱯᱮ ᱢᱟ ᱥᱟᱱᱛᱟᱲ ᱫᱷᱚᱨᱚᱢ ᱵᱟᱯᱮ ᱠᱩᱥᱤᱭᱟᱜ ᱛᱮ, ᱛᱚ ᱟᱯᱮ ᱤᱥᱟᱹᱭ ᱨᱮᱯᱮ ᱪᱟᱞᱟᱣᱮᱱᱟ᱾ ᱤᱥᱟᱹᱭ ᱨᱮ ᱡᱩᱫᱤ ᱵᱷᱟᱨᱚᱛ ᱥᱚᱨᱠᱟᱨ ᱦᱚᱸ ᱡᱩᱫᱤ ᱥᱚᱨᱵᱷᱮ, ᱟᱯᱮ ᱦᱚᱸ ᱚᱱᱟ ᱵᱷᱟᱨᱚᱛ ᱨᱮ ᱦᱮᱡ ᱠᱟᱛᱮ ᱥᱮ ᱟᱯᱮ ᱱᱚᱣᱟ ᱫᱷᱚᱨᱚᱢ ᱨᱮ ᱛᱟᱦᱮᱸ ᱠᱟᱛᱮ ᱛᱤᱱᱟᱹᱝ ᱥᱟᱞ ᱯᱮ ᱦᱩᱭᱱᱟ? ᱟᱨ ᱤᱧ ᱡᱚᱠᱷᱚᱡ ᱞᱟᱹᱭᱟ ᱡᱮ ᱵᱟᱝ, ᱤᱧ ᱫᱚ ᱞᱟᱦᱟ ᱫᱚ ᱥᱟᱱᱛᱟᱲ ᱥᱚᱢᱟᱡᱽ ᱨᱤᱧ ᱛᱟᱦᱮᱸ ᱠᱟᱱᱟ, ᱟᱨ ᱤᱧ ᱨᱮᱱ ᱯᱤᱲᱦᱤ ᱫᱚ ᱢᱟᱲᱟᱝ ᱤᱧ ᱫᱟᱫᱟ ᱯᱚᱨ ᱫᱟᱫᱟ ᱫᱚ ᱢᱟᱨᱟᱝ ᱵᱩᱨᱩ ᱠᱚ ᱵᱚᱸᱜᱟ ᱟᱭ ᱛᱟᱦᱮᱸᱫ, ᱥᱟᱨᱱᱟ ᱫᱷᱚᱨᱚᱢ ᱨᱮᱞᱮ ᱛᱟᱦᱮᱸ ᱠᱟᱱᱟ, ᱚᱱᱟ ᱠᱚ ᱞᱟᱹᱭ ᱫᱟᱲᱮᱭᱟᱜᱼᱟ? ᱵᱟᱠᱚ ᱞᱟᱹᱭ ᱫᱟᱲᱮᱭᱟᱜᱼᱟ᱾ ᱟᱠᱚ ᱢᱟ ᱱᱤᱛᱚᱜ ᱢᱟ ᱚᱱᱟ ᱦᱚᱸ ᱦᱚᱠ ᱠᱚ ᱟᱫ ᱟᱠᱟᱫ ᱛᱟᱠᱚᱣᱟ ᱡᱮ ᱯᱨᱚᱛᱷᱚᱢ ᱯᱮᱦᱪᱟᱱ ᱯᱚᱛᱨᱚ ᱠᱚ ᱟᱫ ᱟᱠᱟᱫ ᱛᱟᱠᱚᱣᱟ ᱡᱮ ᱵᱟᱝ, ᱤᱧ ᱫᱚ ᱵᱷᱟᱨᱚᱛ ᱫᱤᱥᱚᱢ ᱨᱤᱱᱤᱡ ᱯᱩᱨᱱᱟ, ᱢᱟᱱᱮ ᱢᱟᱨᱟᱝ ᱥᱟᱢᱩᱦᱤᱠ ᱥᱟᱱᱛᱟᱲ ᱟᱹᱫᱤᱵᱟᱹᱥᱤ ᱠᱟᱹᱱᱟᱹᱧ᱾ ᱚᱱᱟ ᱯᱚᱨᱤᱪᱚᱭ ᱯᱚᱛᱨᱚ ᱦᱚᱸᱠᱚ ᱟᱫ ᱟᱠᱟᱫ ᱛᱟᱠᱚᱣᱟ᱾ ᱵᱩᱡᱷᱟᱹᱣ? ᱛᱚ ᱱᱚᱝᱠᱟ ᱤᱫᱤ ᱠᱟᱛᱮ ᱱᱩᱠᱩ ᱚᱱᱟ ᱠᱚ ᱡᱤᱱᱤᱥ ᱢᱤᱫ ᱡᱚᱠᱷᱟ ᱧᱮᱞ ᱫᱚᱨᱠᱟᱨ ᱡᱮ ᱟᱞᱮ ᱚᱠᱟ ᱨᱮᱱ ᱦᱚᱲ ᱠᱟᱱᱟᱞᱮ, ᱚᱠᱟ ᱡᱟᱹᱛᱤ ᱨᱮᱱ ᱦᱚᱲ ᱞᱮ ᱛᱟᱦᱮᱸ ᱠᱟᱱᱟ, ᱟᱞᱮ ᱪᱮᱫ ᱠᱷᱟᱹᱛᱤᱨ ᱱᱚᱝᱠᱟ ᱞᱮ ᱵᱚᱫᱚᱞᱮᱱᱟ, ᱵᱩᱡᱷᱟᱹᱣ? ᱡᱮ ᱦᱤᱡᱩᱜ ᱠᱟᱱ ᱫᱤᱱ ᱨᱮ ᱱᱚᱣᱟ ᱤᱫᱤ ᱠᱟᱛᱮ ᱱᱚᱣᱟ ᱟᱞᱮᱭᱟᱜ ᱡᱤᱵᱚᱱ ᱯᱨᱚᱛᱤ ᱵᱤᱯᱚᱫ ᱦᱤᱡᱩᱜᱼᱟ ᱥᱮ ᱵᱟᱝ ᱦᱤᱡᱩᱜᱼᱟ, ᱚᱱᱟ ᱧᱮᱞ ᱫᱚᱨᱠᱟᱨ, ᱵᱩᱡᱷᱟᱹᱣ? ᱱᱤᱛᱚᱜ ᱱᱚᱝᱠᱟ ᱫᱷᱚᱨᱚᱢ ᱵᱚᱫᱚᱞ ᱞᱮᱠᱷᱟᱱ ᱵᱟᱠᱷᱟᱱ ᱯᱟᱯᱩ ᱜᱚᱢᱠᱮ, ᱢᱩᱪᱟᱹᱫ ᱨᱮ, ᱯᱟᱯᱩ ᱜᱚᱢᱠᱮ, ᱢᱩᱪᱟᱹᱫ ᱨᱮ ᱱᱚᱣᱟ ᱡᱟᱦᱟᱸ ᱚᱞᱪᱤᱠᱤ ᱵᱤᱨᱳᱫᱷ ᱪᱟᱞᱟᱜ ᱠᱟᱱᱟ, ᱡᱟᱦᱟᱸ ᱞᱮᱠᱟ ᱫᱚ ᱥᱟᱢᱩᱭᱮᱞ ᱥᱚᱨᱮᱱ ᱚᱱᱟ ᱥᱟᱶᱛᱮ ᱟᱡ ᱠᱚᱛᱮ 15 ᱥᱮ 16 ᱡᱚᱱ ᱢᱤᱞᱟᱹᱣ ᱠᱟᱛᱮ ᱡᱟᱦᱟᱸ ᱠᱚ ᱵᱤᱨᱳᱫᱷ ᱮᱭᱟ, ᱮᱱᱠᱷᱟᱱ ᱱᱩᱠᱩ ᱤᱫᱤ ᱠᱟᱛᱮ ᱪᱮᱫ ᱮᱢ ᱞᱟᱹᱭᱟ? ᱱᱩᱠᱩ ᱤᱫᱤ ᱠᱟᱛᱮ ᱤᱧ ᱚᱱᱟ ᱞᱟᱹᱭ ᱥᱟᱱᱟᱧ ᱠᱟᱱᱟ, ᱧᱮᱞ ᱢᱮ, ᱤᱧ ᱟᱨ ᱡᱟᱹᱥᱛᱤ ᱫᱷᱚᱨᱚᱢ ᱵᱤᱥᱚᱭ ᱛᱮᱫᱚ ᱵᱟᱹᱧ ᱞᱟᱹᱭᱟ᱾ ᱱᱩᱠᱩ ᱤᱫᱤ ᱠᱟᱛᱮ ᱚᱱᱟ ᱞᱟᱹᱭ ᱥᱟᱱᱟᱧᱟ, ᱡᱩᱫᱤ ᱟᱯᱮ ᱡᱩᱫᱤ ᱥᱟᱹᱨᱤ ᱥᱟᱱᱛᱟᱲ ᱠᱟᱱᱟ ᱯᱮ, ᱵᱟᱝ ᱫᱚ ᱥᱟᱱᱛᱟᱲ ᱡᱟᱦᱟᱸ ᱫᱚᱠᱚ ᱢᱮᱱᱟ ᱯᱩᱨᱱᱟ ᱟᱹᱫᱤᱵᱟᱹᱥᱤ, ᱡᱟᱦᱟᱸᱭ ᱯᱤᱞᱪᱩ ᱦᱟᱲᱟᱢ ᱯᱤᱞᱪᱩ ᱵᱩᱲᱦᱤ ᱚᱢᱚᱞ ᱨᱮᱱ ᱦᱚᱲ, ᱢᱟᱱᱮ ᱚᱱᱟ ᱩᱱᱠᱤᱱᱟᱜ ᱢᱟᱭᱟᱢ ᱨᱮᱱ ᱦᱚᱲ ᱠᱟᱱᱟ ᱯᱮ, ᱮᱱᱠᱷᱟᱱ ᱫᱚ ᱱᱚᱣᱟ ᱫᱚ ᱟᱠᱚ ᱫᱚ ᱵᱤᱨᱳᱫᱷ ᱨᱮᱱᱟᱜ ᱵᱟᱠᱚ ᱵᱤᱨᱳᱫᱷ ᱠᱮᱭᱟ ᱦᱩᱱᱟᱹᱝ, ᱵᱩᱡᱷᱟᱹᱣ᱾ ᱠᱤᱱᱛᱩ ᱱᱩᱠᱩ ᱫᱚ ᱦᱩᱭ ᱫᱟᱲᱮᱭᱟᱜᱼᱟ, ᱱᱤᱛᱚᱜ ᱟᱹᱰᱤ ᱜᱟᱱ ᱢᱤᱰᱤᱭᱟ ᱨᱮᱢ ᱧᱮᱞ ᱠᱟᱜᱼᱟ, ᱵᱟᱝᱞᱟᱫᱮᱥ ᱨᱮᱱ ᱥᱟᱱᱛᱟᱲ ᱦᱚᱸ ᱱᱤᱛᱚᱜ ᱥᱚᱦᱨᱟᱭ ᱠᱚ ᱥᱮᱨᱮᱧᱟ, ᱧᱮᱞ ᱠᱟᱜ ᱵᱤᱱ ᱥᱮ ᱵᱷᱤᱰᱤᱭᱳ ᱤᱭᱟᱹ ᱨᱮ? ᱦᱮᱸ, ᱧᱮᱞ ᱠᱟᱜ᱾ ᱵᱟᱝᱞᱟ ᱫᱤᱥᱚᱢ ᱨᱮᱱ ᱥᱟᱱᱛᱟᱲ, ᱩᱱᱠᱩ ᱦᱟᱲᱟᱢ ᱠᱚ, ᱩᱱᱠᱩ ᱥᱟᱱᱛᱟᱲ ᱵᱩᱨᱠᱟᱹ ᱦᱚᱨᱚᱜ ᱠᱟᱛᱮ ᱡᱚᱠᱷᱚᱱ ᱥᱚᱨᱦᱟᱭ ᱥᱮᱨᱮᱧ ᱫᱟᱲᱮᱭᱟᱜ ᱠᱟᱱᱟ, ᱛᱚ ᱱᱩᱭ ᱥᱟᱹᱨᱤ ᱥᱟᱱᱛᱟᱲ ᱦᱩᱭ ᱠᱟᱛᱮ ᱱᱩᱭ ᱪᱮᱫ ᱞᱮᱠᱟᱨᱮ ᱵᱤᱨᱳᱫᱷᱤ ᱫᱟᱲᱮᱭᱟᱜᱼᱟ? ᱦᱮᱸ, ᱥᱟᱹᱨᱤ ᱥᱟᱱᱛᱟᱲ ᱦᱩᱭ ᱠᱟᱛᱮ ᱪᱮᱫ ᱞᱮᱠᱟᱨᱮ ᱵᱤᱨᱳᱫᱷᱤ ᱫᱟᱲᱮᱭᱟᱜᱼᱟ? ᱱᱩᱭ ᱫᱚ ᱵᱷᱟᱭᱨᱟᱥ ᱞᱮᱠᱟᱱ ᱦᱚᱲ ᱠᱚ ᱦᱩᱭᱩᱜᱼᱟ, ᱡᱮ ᱱᱚᱣᱟ ᱫᱚ ᱠᱟᱹᱦᱤ ᱠᱷᱚᱱᱟᱜ ᱫᱩᱥᱨᱟᱹ ᱟᱠᱚ ᱮᱴᱟᱜ ᱫᱷᱚᱨᱚᱢ ᱠᱷᱚᱱᱟᱜ, ᱤᱭᱟᱹ, ᱡᱟᱦᱟᱸ ᱞᱮᱠᱟ ᱱᱮᱛᱟᱨ ᱢᱟ ᱥᱟᱱᱛᱟᱲ ᱞᱟᱞᱚᱪ ᱠᱚ ᱮᱢᱟ ᱠᱚ ᱠᱟᱱᱟ ᱦᱚᱸ, ᱠᱟᱹᱴᱤᱡ ᱱᱚᱝᱠᱟ ᱱᱚᱝᱠᱟ ᱤᱭᱟᱹ ᱯᱮ, ᱟᱞᱮᱭᱟᱜ ᱥᱚᱢᱟᱡᱽ ᱛᱮ ᱦᱤᱡᱩᱜ ᱯᱮ, ᱟᱯᱮ ᱵᱮᱥ ᱯᱷᱮᱥᱤᱞᱤᱴᱤ ᱯᱮ ᱧᱟᱢᱟ᱾ ᱛᱚ ᱩᱱᱠᱩ ᱦᱚᱸ ᱦᱩᱭ ᱫᱟᱲᱮᱭᱟᱜᱼᱟ ᱵᱷᱟᱭᱨᱟᱥ ᱞᱮᱠᱟ ᱥᱟᱱᱛᱟᱲ ᱥᱚᱢᱟᱡᱽ ᱠᱚ ᱰᱟᱢᱟᱰᱳᱞ ᱞᱟᱹᱜᱤᱫ ᱛᱮ ᱱᱚᱣᱟ ᱡᱤᱱᱤᱥ ᱠᱚ ᱠᱚᱨᱟᱣᱮᱫᱼᱟ, ᱵᱩᱡᱷᱟᱹᱣ? ᱵᱟᱹᱲᱤᱡ ᱢᱟ ᱩᱱᱠᱩ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱟᱞᱮ ᱱᱚᱣᱟ ᱥᱟᱱᱛᱟᱲ ᱥᱚᱢᱟᱡᱽ ᱫᱚ ᱟᱞᱮᱭᱟᱜ ᱠᱟᱱᱟ, ᱟᱨ ᱵᱷᱚᱵᱤᱥᱥᱚᱛ ᱨᱮ ᱛᱟᱦᱮᱸ ᱞᱮᱱᱠᱷᱟᱱ ᱟᱞᱮ ᱫᱚ ᱵᱷᱟᱨᱚᱛ ᱫᱤᱥᱚᱢ ᱨᱮᱱ ᱡᱚᱛᱚ ᱠᱷᱚᱱᱟᱜ ᱢᱟᱨᱟᱝ ᱥᱟᱢᱩᱦᱤᱠ ᱥᱟᱱᱛᱟᱲ ᱠᱟᱱᱟ, ᱡᱩᱫᱤ ᱢᱤᱫ ᱴᱷᱮᱱ ᱞᱮ ᱛᱟᱦᱮᱸ ᱞᱮᱱᱠᱷᱟᱱ ᱫᱚ ᱟᱞᱮᱭᱟᱜ ᱯᱷᱟᱭᱫᱟ ᱦᱩᱭᱩᱜᱼᱟ᱾ ᱠᱤᱱᱛᱩ ᱱᱩᱠᱩ ᱚᱱᱟ ᱡᱟᱦᱟᱸ ᱛᱤᱱᱟᱹᱜ ᱥᱚᱢᱟᱡᱽ, ᱢᱟᱱᱮ ᱥᱟᱱᱛᱟᱲ ᱥᱚᱢᱟᱡᱽ ᱨᱮᱱᱟᱜ ᱡᱚᱛᱚ ᱢᱟᱨᱟᱝ ᱥᱟᱢᱩᱦᱤᱠ ᱚᱱᱟ ᱨᱟᱹᱯᱩᱫ ᱞᱟᱹᱜᱤᱫ ᱠᱚ ᱪᱮᱥᱴᱟᱭᱟ᱾ ᱱᱚᱣᱟ ᱵᱷᱤᱛᱤᱨ ᱨᱮ ᱦᱩᱭ ᱫᱟᱲᱮᱭᱟᱜᱼᱟ ᱵᱟᱦᱨᱮ ᱫᱤᱥᱚᱢ ᱨᱮᱱ ᱦᱚᱲᱟᱜ ᱦᱚᱸ ᱦᱟᱛ ᱛᱟᱦᱮᱸ ᱠᱚᱜᱼᱟ, ᱵᱩᱡᱷᱟᱹᱣ? ᱤᱝᱨᱮᱡᱽ ᱢᱟ ᱤᱱᱨᱮ ᱥᱚᱨᱵᱷᱮ ᱤᱫᱤ ᱠᱟᱜᱼᱟ ᱡᱮ ᱵᱟᱝᱟ ᱵᱷᱟᱨᱚᱛ ᱫᱤᱥᱚᱢ ᱨᱮᱱ ᱫᱚ ᱤᱧ ᱫᱚ ᱠᱮᱵᱚᱞ ᱟᱹᱫᱤᱵᱟᱹᱥᱤ ᱜᱮ ᱤᱥᱟᱹᱭᱤᱧ ᱵᱮᱱᱟᱣ ᱫᱟᱲᱮᱭᱟᱠᱚᱣᱟ᱾ ᱩᱱᱤ ᱫᱚ ᱢᱟᱲᱟᱝ ᱠᱷᱚᱱᱟᱜ ᱥᱚᱨᱵᱷᱮ ᱤᱫᱤ ᱠᱟᱜᱼᱟ ᱟᱨ ᱚᱱᱟ ᱜᱮ ᱦᱩᱭᱩᱜ ᱠᱟᱱᱟ᱾ ᱪᱮᱫᱟᱜ ᱵᱷᱟᱨᱚᱛ ᱫᱤᱥᱚᱢ ᱨᱮ ᱟᱭᱢᱟ ᱰᱷᱮᱨ ᱡᱟᱹᱛᱤ ᱦᱚᱲ ᱢᱮᱱᱟᱜ ᱠᱚᱣᱟ, ᱮᱴᱟᱜ ᱡᱟᱹᱛᱤ ᱨᱮ ᱵᱟᱠᱚ ᱯᱨᱚᱪᱟᱨᱮᱫᱼᱟ, ᱫᱩᱥᱮ ᱵᱤᱦᱟᱨᱤ ᱴᱷᱮᱡ ᱯᱨᱚᱪᱟᱨ ᱢᱮ, ᱵᱟᱹᱠᱤ ᱵᱟᱝᱜᱟᱞᱤ ᱴᱷᱮᱡ ᱯᱨᱚᱪᱟᱨ ᱢᱮ, ᱢᱟᱱᱮ ᱮᱴᱟᱜ ᱡᱟᱹᱛᱤ ᱨᱮ᱾ ᱱᱩᱠᱩ ᱢᱩᱥᱞᱟᱹ ᱠᱚᱴᱷᱮᱱ ᱮ ᱯᱨᱚᱪᱟᱨ ᱢᱟ, ᱜᱚᱡ ᱦᱚᱪᱚᱜᱼᱟ ᱠᱚ, ᱵᱩᱡᱷᱟᱹᱣ᱾ ᱮᱴᱟᱜ ᱦᱚᱲ ᱴᱷᱮᱱ ᱫᱚ ᱴᱳᱴᱟᱞᱤ ᱵᱟᱠᱚ ᱯᱨᱚᱪᱟᱨᱟ, ᱠᱮᱵᱚᱞ ᱱᱚᱝᱠᱟ ᱟᱵᱚ ᱞᱮᱠᱟᱱ ᱠᱚ ᱦᱚᱲ ᱡᱟᱦᱟᱸ ᱢᱩᱨᱠᱷᱟᱢᱤ, ᱞᱚᱜᱚᱱ ᱛᱮᱠᱚ ᱢᱩᱨᱠᱷᱟᱢᱤ ᱠᱚ ᱵᱮᱱᱟᱜᱼᱟ, ᱥᱟᱱᱛᱟᱲ ᱴᱷᱮᱱ ᱠᱚ ᱯᱨᱚᱪᱟᱨᱟ, ᱢᱩᱰᱟᱹ ᱴᱷᱮᱱ ᱠᱚ ᱯᱨᱚᱪᱟᱨᱟ, ᱪᱚᱬᱮ ᱴᱷᱮᱱ ᱠᱚ ᱯᱨᱚᱪᱟᱨᱟ, ᱵᱩᱡᱷᱟᱹᱣ᱾ ᱚᱱᱮ ᱚᱱᱠᱟᱱ ᱦᱚᱲ ᱢᱟᱱᱮ ᱵᱷᱟᱹᱵᱤ ᱠᱟᱛᱮ ᱟᱵᱚ ᱴᱷᱮᱱ ᱯᱷᱟᱭᱫᱟ ᱠᱚ ᱩᱴᱷᱟᱹᱣᱮᱫᱼᱟ᱾ ᱚᱱᱟ ᱡᱤᱱᱤᱥᱴᱟ ᱱᱩᱠᱩ ᱦᱚᱲ, ᱤᱧ ᱫᱚ ᱱᱤᱱᱟᱹᱜ ᱜᱮᱛᱤᱧ ᱱᱮᱦᱚᱨ ᱡᱮ ᱚᱞᱪᱤᱠᱤ ᱵᱤᱨᱳᱫᱷᱤ ᱟᱯᱮ, ᱛᱚ ᱢᱤᱫ ᱡᱮᱠᱷᱟ ᱟᱯᱮ ᱱᱚᱣᱟ ᱵᱤᱥᱚᱭ ᱛᱮ ᱵᱟᱲᱟᱭ ᱞᱮᱯᱮ, ᱟᱯᱮ ᱚᱠᱚᱭ ᱦᱟᱯᱲᱟᱢ ᱨᱮᱱ ᱦᱚᱲ ᱯᱮ ᱛᱟᱦᱮᱸ ᱠᱟᱱᱟ, ᱵᱩᱡᱷᱟᱹᱣ, ᱡᱮ ᱚᱠᱟ ᱡᱟᱦᱮᱨ ᱜᱟᱲ ᱨᱮᱯᱮ ᱵᱚᱸᱜᱟᱭᱮᱫ ᱛᱟᱦᱮᱸᱫ ᱥᱮ ᱟᱯᱮ ᱫᱚ ᱱᱟᱣᱟ, ᱢᱟᱱᱮ ᱤᱧ ᱢᱮᱱᱟ ᱡᱚᱲ ᱛᱤ ᱛᱟᱦᱮᱸ ᱞᱮᱠᱷᱟᱱ ᱪᱮᱫ ᱞᱮᱠᱟ ᱵᱩᱡᱷᱟᱹᱜᱼᱟ? ᱡᱚᱲ ᱛᱤ ᱛᱟᱦᱮᱸ ᱞᱮᱠᱷᱟᱱ ᱫᱟᱲᱮ ᱵᱩᱡᱷᱟᱹᱜᱼᱟ ᱥᱮ? ᱡᱚᱲᱟᱢ ᱡᱚᱠᱷᱚᱱ, ᱢᱟᱱᱮ ᱱᱚᱰᱮ ᱠᱷᱚᱱᱟᱜ ᱟᱢ ᱫᱚ ᱦᱟᱸᱰᱮᱢ ᱥᱮᱴᱮᱨ ᱮᱱᱟ, ᱦᱮᱸ, ᱢᱤᱫᱴᱟᱝ ᱛᱤ ᱛᱮ, ᱵᱩᱡᱷᱟᱹᱣ? ᱟᱨ ᱠᱤᱪᱷᱩ ᱫᱤᱱ ᱦᱤᱡᱩᱜ ᱠᱟᱱ ᱯᱚᱨᱮ ᱫᱚ ᱦᱟᱱᱠᱟᱢ ᱥᱮᱴᱮᱨᱚᱜᱼᱟ, ᱦᱮᱸ, ᱵᱟᱨᱭᱟ ᱛᱤᱢ ᱡᱚᱲᱟ, ᱪᱮᱛᱟᱱ ᱥᱮᱫ ᱮᱢ ᱡᱚᱲᱟ, ᱚᱱᱟ ᱦᱚᱲ ᱵᱩᱡᱷᱟᱹᱣ ᱫᱟᱲᱮᱭᱟᱜ ᱠᱟᱱᱟ, ᱢᱟᱱᱮ ᱵᱟᱨᱭᱟ ᱛᱤ ᱠᱷᱚᱱᱟᱜ ᱦᱟᱸᱰᱮ ᱠᱚ ᱥᱮᱴᱮᱨ ᱮᱱᱟ, ᱦᱮᱸ, ᱵᱩᱡᱷᱟᱹᱣ? ᱤᱧᱟᱹᱜ ᱢᱮᱱ ᱫᱚ, ᱛᱚ ᱱᱚᱣᱟ ᱠᱚ ᱡᱩᱫᱤ ᱱᱤᱛ ᱨᱮ ᱵᱟᱠᱚ ᱵᱩᱡᱷᱟᱹᱣ ᱫᱟᱲᱮᱭᱟᱜᱼᱟ, ᱦᱤᱡᱩᱜ ᱠᱟᱱ ᱫᱤᱱ ᱨᱮ ᱥᱟᱱᱛᱟᱲ ᱥᱚᱢᱟᱡᱽ ᱯᱨᱚᱛᱤ ᱡᱚᱛᱚ ᱠᱷᱚᱱᱟᱜ ᱢᱟᱨᱮ ᱟᱹᱫᱤᱵᱟᱹᱥᱤ ᱪᱮᱛᱟᱱ ᱨᱮ ᱟᱹᱰᱤ ᱢᱟᱨᱟᱝ ᱯᱨᱚᱵᱷᱟᱵᱽ ᱯᱟᱲᱟᱜᱼᱟ᱾ ᱟᱵᱚ ᱟᱵᱚ ᱛᱮ ᱡᱚᱠᱷᱚᱱ ᱵᱚᱱ ᱛᱟᱯᱟᱢ ᱠᱟᱱᱟ, ᱛᱚ ᱚᱱᱟ ᱨᱮᱱᱟᱜ ᱜᱟᱞᱟᱛ ᱯᱷᱟᱭᱫᱟ ᱫᱚ ᱫᱩᱥᱨᱟᱹ ᱦᱚᱲ ᱠᱚ ᱦᱟᱛᱟᱣᱟ᱾ ᱤᱧᱟᱹᱜ ᱢᱮᱱ ᱫᱚ ᱚᱱᱮ ᱚᱱᱠᱟ᱾ ᱟᱨ ᱱᱤᱛᱚᱜ ᱪᱚᱞᱚ, ᱟᱭᱢᱟ ᱥᱟᱨᱦᱟᱣ᱾ ᱮᱠᱮᱵᱟᱨᱮ ᱯᱟᱯᱩ ᱜᱚᱢᱠᱮ, ᱛᱟᱞᱟᱝ ᱢᱩᱪᱟᱹᱫᱟ, ᱚᱠᱛᱚ ᱠᱷᱟᱴᱚ ᱜᱮᱭᱟ, ᱟᱨ ᱪᱮᱫ ᱮᱢ ᱢᱮᱱᱟ? ᱦᱮᱸ, ᱵᱟᱥ ᱤᱱᱟᱹᱜᱤᱧ ᱢᱮᱱᱟ ᱡᱮ, ᱤᱧ ᱢᱮᱱᱟᱹᱧ ᱡᱮ ᱱᱚᱣᱟ ᱠᱚᱫᱚ ᱡᱟᱦᱟᱸᱭ ᱠᱚ ᱵᱤᱨᱳᱫᱷᱤᱭᱟ ᱚᱱᱠᱟ ᱟᱨ ᱩᱭᱦᱟᱹᱨ, ᱢᱟᱱᱮ ᱜᱚᱴᱟ ᱯᱟᱠᱟ ᱩᱭᱦᱟᱹᱨ ᱵᱟᱲᱟ ᱠᱟᱛᱮ ᱠᱚ ᱠᱚᱨᱟᱣ ᱢᱟ, ᱵᱩᱡᱷᱟᱹᱣ᱾ ᱡᱩᱫᱤ ᱦᱚᱸᱠᱚ ᱵᱤᱨᱳᱫᱷᱤᱭᱟ, ᱛᱚᱵᱮ ᱥᱟᱱᱛᱟᱲ ᱦᱚᱲ ᱥᱟᱞᱟᱜ ᱵᱤᱵᱟᱹᱫ ᱛᱮ, ᱢᱟᱱᱮ ᱥᱟᱱᱛᱟᱲ ᱥᱚᱢᱟᱡᱽ ᱠᱷᱚᱱᱟᱜ ᱟᱯᱮ ᱫᱚ ᱥᱟᱦᱟᱜ ᱯᱮ᱾ ᱥᱟᱱᱛᱟᱲ ᱛᱮ ᱟᱞᱚᱯᱮ ᱨᱚᱲᱟ, ᱥᱟᱱᱛᱟᱲ ᱦᱚᱨᱚᱜ ᱵᱟᱸᱫᱮ ᱟᱞᱚᱯᱮ ᱦᱚᱨᱚᱜ ᱵᱟᱸᱫᱮᱭᱟ, ᱥᱟᱱᱛᱟᱲ ᱮᱱᱮᱡ ᱥᱮᱨᱮᱧ ᱟᱞᱚᱯᱮ ᱮᱱᱮᱡ ᱥᱮᱨᱮᱧᱟ᱾ ᱚᱱᱟ ᱵᱟᱹᱜᱤ ᱠᱟᱛᱮ ᱟᱯᱮ ᱥᱟᱱᱛᱟᱲ ᱵᱤᱨᱳᱫᱷᱤ ᱯᱮ, ᱵᱩᱡᱷᱟᱹᱣ᱾ ᱡᱚᱠᱷᱚᱱ 70,000 ᱥᱟᱞ ᱠᱷᱚᱱᱟᱜ ᱡᱟᱦᱟᱸ ᱥᱟᱱᱛᱟᱲ, ᱦᱮᱸ᱾ ᱮᱠᱮᱵᱟᱨᱮ ᱵᱩᱡᱷᱟᱹᱣ ᱮᱱᱟ, ᱯᱟᱯᱩ ᱜᱚᱢᱠᱮ ᱵᱩᱡᱷᱟᱹᱣᱮᱱ ᱜᱮᱭᱟ, ᱡᱟᱦᱟᱸ ᱞᱮᱠᱟ ᱯᱟᱯᱩ ᱜᱚᱢᱠᱮ ᱢᱮᱱ ᱠᱮᱫᱟᱭ, ᱡᱟᱦᱟᱸ ᱞᱮᱠᱟ ᱥᱟᱱᱛᱟᱲ ᱯᱮ ᱵᱤᱨᱳᱫᱷᱮᱜᱼᱟ, ᱮᱱᱠᱷᱟᱱ ᱫᱚ ᱟᱯᱮ ᱥᱟᱱᱛᱟᱲᱟᱜ ᱡᱟᱦᱟᱸ ᱞᱟᱭᱼᱞᱟᱠᱪᱟᱨ ᱠᱟᱱᱟ, ᱥᱟᱱᱛᱟᱲᱟᱜ ᱡᱟᱦᱟᱸ ᱴᱟᱭᱴᱮᱞ ᱠᱚ ᱠᱟᱱᱟ, ᱚᱱᱟ ᱠᱚᱫᱚ ᱟᱯᱮ ᱴᱷᱮᱱ ᱠᱷᱚᱱᱟᱜ ᱚᱪᱚᱜ ᱜᱤᱰᱤ ᱠᱟᱜ ᱯᱮ, ᱥᱟᱦᱟ ᱜᱤᱰᱤ ᱠᱟᱜ ᱯᱮ᱾ ᱟᱫᱚ ᱚᱱᱟ ᱛᱟᱭᱚᱢ ᱟᱯᱮ ᱮᱴᱟᱜ ᱨᱮ ᱪᱟᱞᱟᱜ ᱯᱮ, ᱵᱤᱨᱳᱫᱷᱤᱛᱟᱭ ᱯᱮ᱾ ᱥᱟᱱᱛᱟᱲ ᱛᱮ ᱟᱞᱚᱯᱮ ᱨᱚᱲᱟ, ᱥᱟᱱᱛᱟᱲ ᱛᱮ ᱟᱞᱚᱯᱮ ᱨᱚᱲᱟ, ᱵᱩᱡᱷᱟᱹᱣ? ᱮᱠᱮᱵᱟᱨᱮ, ᱮᱠᱮᱵᱟᱨᱮ᱾ ᱵᱩᱡᱷᱟᱹᱣᱮᱱ ᱜᱮᱭᱟ᱾ ᱟᱭᱢᱟ ᱥᱟᱨᱦᱟᱣ᱾ ᱮᱱᱠᱷᱟᱱ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮ ᱪᱮᱫ ᱩᱭᱦᱟᱹᱨ ᱫᱷᱟᱨᱟ, ᱡᱟᱦᱟᱸ ᱞᱮᱠᱟ ᱫᱚ ᱥᱟᱢᱩᱭᱮᱞ ᱥᱚᱨᱮᱱ ᱥᱟᱶᱛᱮ 15 ᱡᱚᱱ ᱢᱤᱞᱟᱹᱣ ᱠᱟᱛᱮ ᱠᱚ ᱵᱤᱨᱳᱫᱷ ᱮᱫᱟ, ᱛᱚ ᱵᱟᱠᱤ ᱡᱟᱦᱟᱸ ᱛᱤᱱᱟᱹᱜ ᱠᱚᱢᱮᱱᱴ ᱠᱚᱨᱮ ᱦᱚᱸ ᱧᱮᱞᱚᱜ ᱠᱟᱱᱟ ᱯᱷᱩᱞ ᱥᱟᱯᱳᱨᱴ, ᱥᱟᱱᱟᱢ ᱠᱚᱜᱮ ᱠᱚ ᱥᱟᱯᱳᱨᱴ ᱮᱫᱟ, ᱱᱩᱠᱩ 15 ᱦᱚᱲ ᱜᱮ ᱵᱤᱨᱳᱫᱷ ᱮᱫᱟ ᱠᱚ᱾ ᱢᱟ ᱮᱱᱠᱷᱟᱱ ᱵᱟᱠᱤ ᱟᱯᱮ ᱠᱚᱣᱟᱜ ᱩᱭᱦᱟᱹᱨ ᱫᱷᱟᱨᱟ ᱟᱨᱚ ᱛᱟᱭᱚᱢ ᱫᱟᱨᱟᱢ ᱱᱚᱣᱟ ᱠᱚ ᱛᱮᱵᱚᱱ ᱠᱟᱛᱷᱟᱜ ᱟᱵᱚᱱ᱾ ᱯᱟᱯᱩ ᱜᱚᱢᱠᱮ, ᱟᱭᱢᱟ ᱥᱟᱨᱦᱟᱣ ᱚᱠᱛᱚ ᱮᱢ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾